ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱟᱱᱤᱵᱟᱸᱫᱷ ᱵᱞᱚᱠ ᱵᱟᱨᱤᱠᱩᱞ ᱛᱷᱟᱱᱟ ᱨᱮᱭᱟᱜ ᱡᱟᱛᱟᱰᱩᱢᱩᱨ ᱟᱛᱳ ᱨᱮ ᱦᱮᱡ ᱥᱮᱴᱮᱨ ᱦᱩᱭ ᱟᱠᱟᱱᱟ᱾ ᱥᱟᱱᱟᱢ ᱜᱮᱵᱚᱱ ᱵᱟᱲᱟᱭᱟ, ᱚᱱᱚᱞᱤᱭᱟᱹ ᱠᱚᱫᱚ ᱠᱚ ᱚᱞᱟ, ᱚᱞ ᱠᱟᱛᱮ ᱫᱤᱥᱚᱢ ᱦᱚᱲ ᱛᱟᱞᱟᱨᱮ ᱟᱠᱚᱣᱟᱜ ᱚᱞ ᱨᱮᱱᱟᱜ ᱠᱟᱹᱨᱫᱷᱟᱹᱱᱤ ᱠᱚ ᱥᱚᱫᱚᱨᱟ᱾ ᱛᱮᱦᱮᱧ ᱫᱚ ᱚᱱᱠᱟᱱ ᱢᱤᱫ ᱚᱱᱚᱞᱤᱭᱟᱹ ᱥᱟᱶᱛᱮ ᱟᱯᱮ ᱠᱚ ᱥᱟᱱᱟᱢ ᱠᱚ ᱟᱨᱦᱚᱸ ᱥᱟᱹᱨᱤ ᱱᱤᱭᱩᱡᱽ ᱛᱟᱞᱟᱛᱮ ᱩᱯᱨᱩᱢ ᱠᱟᱯᱮ ᱦᱩᱭᱩᱜ ᱞᱟᱹᱜᱤᱫᱚᱜ ᱠᱟᱱᱟ᱾ ᱱᱚᱣᱟ ᱜᱟᱞᱢᱟᱨᱟᱣ ᱥᱮ ᱱᱩᱭ ᱚᱱᱚᱞᱤᱭᱟᱹ ᱴᱷᱮᱱ ᱛᱮᱦᱮᱧ ᱥᱮᱴᱮᱨ ᱦᱩᱭ ᱠᱟᱱᱟ᱾ ᱱᱚᱰᱮ ᱟᱨᱚ ᱚᱱᱚᱞᱤᱭᱟᱹ ᱠᱚᱦᱚᱸ ᱢᱮᱱᱟᱜ ᱠᱚᱣᱟ, ᱩᱱᱠᱩ ᱥᱟᱶ ᱛᱮᱦᱚᱸ ᱩᱯᱨᱩᱢᱚᱜ ᱵᱚᱱ᱾ ᱢᱮᱱᱠᱷᱟᱱ ᱛᱮᱦᱮᱧ ᱡᱟᱦᱟᱸᱭᱟᱜ ᱚᱲᱟᱜ ᱛᱮ ᱦᱮᱡ ᱦᱩᱭ ᱠᱟᱱ, ᱩᱱᱤ ᱚᱱᱚᱞᱤᱭᱟᱹ ᱚᱱᱚᱱᱛᱚ ᱠᱩᱢᱟᱨ ᱥᱚᱨᱮᱱ, ᱡᱟᱦᱟᱸᱭ ᱫᱚ ᱨᱟᱹᱥᱠᱟᱹ ᱨᱟᱥᱟ ᱥᱚᱨᱮᱱ ᱥᱮ ᱟᱨᱚ ᱮᱴᱟᱜ ᱮᱴᱟᱜ ᱫᱟᱱᱟᱝ ᱧᱩᱛᱩᱢ ᱛᱮᱦᱚᱸᱭ ᱯᱟᱛᱷᱟᱢ ᱠᱚᱨᱮ ᱚᱞ ᱟᱠᱟᱫᱟᱭ, ᱯᱩᱛᱷᱤ ᱦᱚᱸᱭ ᱥᱚᱫᱚᱨ ᱟᱠᱟᱫᱟᱭ᱾ ᱢᱮᱱᱠᱷᱟᱱ ᱩᱱᱤ ᱚᱠᱟ ᱦᱟᱞᱚᱛ ᱠᱷᱚᱱᱟᱜ ᱚᱞ ᱤᱫᱤᱭᱮᱫᱟᱭ, ᱚᱱᱟ ᱫᱚ ᱡᱟᱹᱱᱤᱡ ᱵᱟᱝᱵᱚᱱ ᱵᱟᱲᱟᱭᱟ᱾ ᱫᱮᱞᱟ ᱛᱮᱦᱮᱧ ᱥᱟᱹᱨᱤ ᱱᱤᱭᱩᱡᱽ ᱛᱟᱞᱟᱛᱮ ᱚᱱᱟ ᱵᱚᱱ ᱧᱮᱞᱟ᱾ ᱛᱮᱦᱮᱧ ᱱᱚᱣᱟ ᱚᱱᱚᱞᱤᱭᱟᱹ ᱥᱟᱶᱛᱮ ᱚᱱᱚᱞᱤᱭᱟᱹ ᱠᱚ ᱧᱟᱯᱟᱢ ᱡᱟᱣᱨᱟ ᱟᱠᱟᱱ ᱱᱚᱣᱟ ᱚᱲᱟᱜ ᱨᱮ ᱩᱱᱤ ᱚᱱᱚᱞᱤᱭᱟᱹ ᱜᱚᱢᱠᱮ ᱥᱮ ᱚᱱᱚᱞᱤᱭᱟᱹ ᱫᱟᱫᱟ ᱥᱟᱶᱛᱮ ᱨᱚᱯᱚᱲ ᱦᱩᱭᱩᱜᱼᱟ᱾ ᱚᱱᱟ ᱢᱟᱲᱟᱝ ᱱᱚᱰᱮ ᱥᱮᱴᱮᱨ ᱟᱠᱟᱱ ᱵᱟᱨᱭᱟ ᱚᱱᱚᱞᱤᱭᱟᱹ ᱥᱟᱶᱛᱮ ᱩᱯᱨᱩᱢ ᱞᱮᱱ ᱜᱮᱵᱚᱱ ᱫᱮᱞᱟ᱾ ᱱᱚᱰᱮ ᱢᱮᱱᱟᱭᱟ ᱠᱟᱞᱤᱨᱟᱢ ᱢᱩᱨᱢᱩ᱾ ᱡᱚᱦᱟᱨ ᱜᱮ᱾ ᱱᱩᱭ ᱡᱩᱣᱟᱹᱱ ᱚᱱᱚᱞᱤᱭᱟᱹ ᱞᱮᱠᱟᱛᱮ ᱥᱟᱱᱟᱢ ᱜᱮᱵᱚᱱ ᱩᱨᱩᱢᱮᱭᱟ ᱥᱮᱵᱚᱱ ᱵᱟᱲᱟᱭᱟ᱾ ᱟᱨ ᱱᱚᱰᱮ ᱢᱮᱱᱟᱭᱟ ᱦᱮᱢᱟᱞ ᱦᱤᱸᱥᱤᱫ ᱦᱟᱸᱥᱫᱟ᱾ ᱡᱚᱦᱟᱨ ᱜᱮ᱾ ᱤᱛᱟᱹ ᱯᱟᱛᱷᱟᱢ ᱨᱮᱱ ᱥᱟᱥᱟᱯᱲᱟᱣᱤᱡ᱾ ᱱᱚᱰᱮ ᱥᱮᱴᱮᱨ ᱦᱩᱭ ᱠᱟᱱᱟ ᱡᱮ ᱚᱱᱚᱞᱤᱭᱟᱹ ᱚᱱᱚᱱᱛᱚ ᱠᱩᱢᱟᱨ ᱥᱚᱨᱮᱱ ᱫᱟᱫᱟ ᱴᱷᱮᱱ᱾ ᱡᱚᱦᱟᱨ ᱜᱮ ᱫᱟᱫᱟ᱾ ᱡᱚᱦᱟᱨ᱾ ᱟᱨ ᱟᱢ ᱛᱚ ᱚᱞ ᱛᱟᱞᱟ ᱛᱮᱠᱚ ᱩᱨᱩᱢ ᱢᱮᱭᱟ ᱦᱚᱲ, ᱢᱮᱱᱠᱷᱟᱱ ᱱᱚᱝᱠᱟ ᱚᱱ ᱠᱮᱢᱮᱨᱟ ᱫᱚ ᱡᱟᱹᱱᱤᱡ ᱠᱷᱟᱱ ᱱᱤᱭᱟᱹ ᱜᱮ ᱯᱳᱭᱞᱳ᱾ ᱱᱤᱭᱟᱹ ᱜᱮ ᱯᱳᱭᱞᱳ᱾ ᱟᱨ ᱥᱟᱱᱟᱢ ᱠᱚ ᱞᱟᱹᱜᱤᱫ ᱛᱮ ᱡᱩᱫᱤ ᱟᱢᱟᱜ ᱩᱯᱨᱩᱢ ᱢᱤᱫ ᱫᱷᱟᱣ ᱮᱢ ᱞᱟᱹᱭ ᱥᱚᱫᱚᱨᱟ᱾ ᱤᱧᱟᱹᱜ ᱧᱩᱛᱩᱢ ᱦᱩᱭᱩᱜ ᱠᱟᱱᱟ ᱚᱱᱚᱱᱛᱚ ᱠᱩᱢᱟᱨ ᱥᱚᱨᱮᱱ, ᱟᱛᱳ ᱡᱟᱛᱟᱰᱩᱢᱩᱨ, ᱰᱟᱠᱚᱲᱟᱜ ᱛᱷᱟᱱᱟ, ᱵᱟᱨᱤᱠᱩᱞ, ᱡᱮᱞᱟ ᱵᱟᱸᱠᱩᱲᱟ᱾ ᱟᱪᱪᱷᱟ, ᱟᱢ ᱫᱚ ᱦᱚᱸᱜᱼᱚᱭ ᱡᱮ ᱯᱷᱮᱰ ᱠᱷᱚᱱ ᱧᱮᱞᱮᱫ ᱢᱮᱭᱟᱞᱮ ᱱᱚᱝᱠᱟ ᱵᱤᱪᱷᱱᱟᱹ ᱨᱮᱜᱮ ᱢᱮᱱᱟᱜ ᱢᱮᱭᱟ, ᱟᱢᱟᱜ ᱱᱚᱣᱟ ᱤᱫᱤ ᱠᱟᱛᱮ ᱡᱩᱫᱤ ᱠᱟᱹᱴᱤᱡ ᱮᱢ ᱞᱟᱹᱭ ᱥᱚᱫᱚᱨᱟ᱾ ᱤᱧ ᱡᱚᱠᱷᱚᱱ ᱯᱳᱭᱞᱳ ᱠᱚᱞᱮᱡᱽ ᱨᱤᱧ ᱥᱮᱱ ᱞᱮᱱᱟ, ᱩᱱ ᱚᱠᱛᱚ ᱠᱷᱚᱱ ᱰᱟᱸᱰᱟ ᱦᱟᱹᱥᱩ ᱟᱨ ᱱᱚᱣᱟ ᱡᱟᱸᱜᱟ ᱠᱚ ᱦᱟᱹᱥᱩᱧ ᱛᱟᱦᱮᱸᱫ ᱟᱨᱠᱤ᱾ ᱤᱱᱟᱹ ᱛᱟᱭᱚᱢ ᱪᱤᱠᱤᱛᱥᱟ ᱪᱤᱠᱤᱛᱥᱟ ᱛᱮᱜᱮ ᱟᱫᱚ ᱛᱟᱭᱚᱢ ᱛᱮᱫᱚ ᱱᱚᱣᱟ ᱛᱟᱲᱟᱢ ᱵᱟᱲᱟ ᱫᱟᱲᱮ ᱦᱚᱸᱧ ᱟᱫ ᱠᱮᱫᱟ᱾ ᱟᱫᱚ ᱱᱚᱜᱼᱚᱭ ᱜᱤᱛᱤᱡ ᱨᱮᱜᱮ ᱢᱤᱱᱟᱹᱧᱟ ᱟᱨᱠᱤ᱾ ᱤᱱᱟᱹ ᱛᱟᱭᱚᱢ ᱠᱷᱚᱱ ᱱᱚᱣᱟ ᱦᱚᱸ ᱛᱮᱦᱮᱧ ᱦᱤᱥᱟᱹᱵ ᱞᱮᱠᱷᱟᱱ 25-26 ᱵᱚᱪᱷᱚᱨ ᱪᱮᱛᱟᱱ ᱦᱩᱭᱩᱜ ᱠᱟᱱᱟ ᱱᱚᱝᱠᱟᱱ ᱜᱤᱛᱤᱡ ᱟᱨ ᱜᱤᱛᱤᱡ ᱨᱮᱜᱮ ᱢᱤᱱᱟᱹᱧᱟ᱾ ᱟᱪᱪᱷᱟ᱾ ᱟᱨ ᱱᱚᱝᱠᱟ ᱜᱤᱛᱤᱡ ᱜᱤᱛᱤᱡ ᱛᱮᱜᱮ ᱟᱢ ᱫᱚᱢ ᱚᱞ ᱵᱤᱞ ᱤᱫᱤᱭᱮᱫᱟ? ᱦᱮᱸ, ᱜᱤᱛᱤᱡ ᱛᱮᱜᱮᱧ ᱚᱞ ᱫᱟᱲᱮᱭᱟᱜ ᱠᱟᱱᱟ᱾ ᱱᱚᱣᱟ ᱫᱚ ᱱᱚᱛᱮ ᱞᱮᱸᱜᱟ ᱫᱷᱟᱨᱮᱧ ᱥᱚᱛᱟ ᱫᱟᱲᱮᱭᱟᱜᱼᱟ ᱠᱟᱹᱴᱤᱡ, ᱚᱱᱠᱟ ᱠᱟᱛᱮᱧ ᱚᱞᱟ ᱟᱨᱠᱤ᱾ ᱟᱪᱪᱷᱟ, ᱟᱪᱪᱷᱟ, ᱚᱱᱟ ᱞᱟᱦᱟ ᱠᱟᱹᱴᱤᱡ ᱞᱟᱹᱭ ᱥᱚᱫᱚᱨ ᱛᱟᱵᱚᱱ ᱢᱮ, ᱟᱢᱟᱜ ᱰᱮᱴ ᱚᱯᱷ ᱵᱟᱨᱛᱷ ᱫᱚ ᱛᱤᱥ ᱠᱟᱱᱟ? ᱤᱧᱟᱹᱜ ᱰᱮᱴ ᱚᱯᱷ ᱵᱟᱨᱛᱷ ᱫᱚ ᱵᱟᱨ ᱞᱮᱠᱟᱛᱮ ᱞᱮᱠᱷᱟᱜᱼᱟ᱾ ᱤᱧᱟᱹᱜ ᱚᱨᱤᱡᱤᱱᱟᱞ ᱡᱟᱦᱟᱸ ᱵᱚᱭᱚᱥ ᱫᱚ 21/6/1967, ᱛᱚᱵᱮ ᱥᱟᱨᱴᱤᱯᱷᱤᱠᱮᱴ ᱨᱮᱫᱚ ᱢᱮᱱᱟᱜᱼᱟ 20/12/67 ᱟᱨᱠᱤ᱾ ᱟᱪᱪᱷᱟ, ᱟᱨ ᱵᱟᱵᱟ ᱜᱚᱜᱚ ᱧᱩᱛᱩᱢ? ᱚ, ᱤᱧ ᱵᱟᱵᱟ ᱫᱚ ᱥᱨᱤᱱᱟᱛᱷ ᱪᱚᱱᱫᱨᱚ ᱥᱚᱨᱮᱱ, ᱱᱤᱛᱚᱜ ᱫᱚ ᱟᱵᱚ ᱛᱟᱞᱟᱨᱮ ᱵᱟᱹᱱᱩᱜ ᱟᱠᱟᱫᱮᱭᱟ, ᱟᱨ ᱤᱧ ᱟᱭᱳ ᱫᱚ ᱠᱚᱢᱚᱞᱟ ᱥᱚᱨᱮᱱ᱾ ᱟᱪᱪᱷᱟ, ᱟᱨ ᱚᱞᱚᱜ ᱯᱟᱲᱦᱟᱣ ᱫᱚ ᱛᱤᱱᱟᱹᱜ ᱜᱟᱱ ᱚᱞᱚᱜ ᱯᱟᱲᱦᱟᱣ ᱦᱩᱭ ᱟᱠᱟᱱᱟ? ᱚᱞᱚᱜ ᱯᱟᱲᱦᱟᱣ ᱫᱚ ᱤᱧ ᱫᱚ ᱢᱟᱱᱮ ᱡᱚᱠᱷᱚᱱ ᱵᱤᱠᱚᱢ ᱚᱱᱟᱨᱥ ᱟᱛᱮᱧ ᱵᱷᱚᱨᱛᱤ ᱞᱮᱱ ᱛᱟᱦᱮᱸᱫ, ᱯᱟᱨᱴ 1 ᱫᱚᱧ ᱮᱢ ᱞᱮᱫ ᱛᱟᱦᱮᱸᱫ, ᱢᱮᱱᱠᱷᱟᱱ ᱱᱚᱜᱼᱚ ᱱᱚᱝᱠᱟ ᱦᱚᱲᱢᱚ ᱡᱤᱣᱤ ᱠᱷᱟᱹᱛᱤᱨ ᱜᱮ ᱩᱱ ᱠᱷᱚᱱ ᱮᱦᱚᱵ ᱛᱚ, ᱚᱱᱟᱛᱮ ᱯᱟᱨᱴ 2 ᱯᱚᱨᱤᱠᱠᱷᱟ ᱫᱚ ᱵᱟᱹᱧ ᱮᱢ ᱟᱠᱟᱫᱼᱟ᱾ ᱚᱱᱟ ᱫᱚ ᱛᱤᱱᱟᱹᱜ ᱥᱟᱞ? ᱚᱱᱟ ᱫᱚ 90, 91᱾ ᱟᱪᱪᱷᱟ, ᱚᱠᱟ ᱠᱚᱞᱮᱡᱽ ᱛᱟᱦᱮᱸ ᱠᱟᱱᱟ? ᱚᱱᱟ ᱫᱚ ᱵᱟᱸᱠᱩᱲᱟ ᱥᱚᱢᱢᱮᱞᱚᱱᱤ ᱠᱚᱞᱮᱡᱽ᱾ ᱟᱪᱪᱷᱟ, ᱢᱟᱱᱮ ᱵᱟᱸᱠᱩᱲᱟ ᱥᱚᱢᱢᱮᱞᱚᱱᱤ ᱠᱚᱞᱮᱡᱽ, ᱚᱱᱟᱜᱮ ᱢᱩᱪᱟᱹᱫ? ᱦᱮᱸ, ᱦᱮᱸ, ᱤᱱᱟᱹᱜᱮ᱾ ᱟᱪᱪᱷᱟ᱾ ᱟᱫᱚ ᱦᱚᱸᱜᱼᱚᱭ ᱛᱟᱨᱯᱚᱨᱮ ᱤᱱᱟᱹ ᱛᱟᱨᱯᱚᱨᱮ ᱟᱫᱚ ᱚᱲᱟᱜ ᱤᱧ ᱦᱮᱡ ᱮᱱᱟ ᱟᱨᱠᱤ, ᱡᱮᱦᱮᱛᱩ ᱱᱚᱝᱠᱟᱱᱟᱜ ᱦᱟᱞᱚᱛ ᱫᱤᱱ ᱫᱤᱱ ᱵᱟᱲᱦᱟᱣ ᱤᱫᱤᱭᱮᱱᱟ᱾ ᱟᱨ ᱯᱚᱨᱤᱠᱠᱷᱟ ᱦᱚᱸ ᱵᱟᱹᱧ ᱮᱢ ᱞᱮᱫ ᱠᱷᱟᱱ, ᱟᱫᱚᱧ ᱞᱟᱹᱭᱟ, ᱦᱟᱯᱮᱧ ᱵᱮᱥ ᱦᱮᱡ ᱞᱮᱱ ᱜᱮ, ᱛᱟᱨᱯᱚᱨᱮ ᱟᱨᱚ ᱯᱚᱨᱤᱠᱠᱷᱟᱧ ᱮᱢᱟ, ᱱᱚᱝᱠᱟ ᱢᱚᱱᱮ ᱠᱟᱛᱮ ᱜᱮ ᱚᱲᱟᱜ ᱤᱧ ᱦᱮᱡ ᱮᱱᱟ᱾ ᱟᱫᱚ ᱱᱚᱜᱼᱚᱭ ᱫᱤᱱ ᱫᱤᱱ ᱛᱮ ᱛᱟᱲᱟᱢ ᱠᱚᱦᱚᱸ ᱟᱫ ᱮᱱᱟ, ᱟᱨ ᱥᱮᱥ ᱯᱚᱨᱡᱚᱱᱛᱚ ᱱᱚᱜᱼᱚᱭ ᱜᱤᱛᱤᱡ ᱨᱮᱜᱮ, ᱱᱚᱣᱟ ᱦᱚᱸ ᱪᱤᱠᱤᱛᱥᱟ ᱠᱟᱛᱮ ᱜᱮ᱾ ᱟᱫᱚ ᱱᱚᱣᱟ ᱫᱚ ᱚᱠᱟ ᱥᱚᱢᱚᱥᱥᱟ ᱥᱮ ᱪᱮᱫ ᱨᱳᱜᱽ? ᱮᱱᱠᱟᱭᱞᱳᱡᱤᱝ ᱥᱯᱚᱱᱰᱤᱞᱟᱭᱴᱤᱥ᱾ ᱱᱚᱣᱟ ᱫᱚ ᱢᱮᱱᱞᱤ ᱡᱚᱭᱮᱱᱴ ᱮ ᱮᱯᱷᱮᱠᱴ ᱟᱭ ᱟᱨᱠᱤ᱾ ᱟᱪᱪᱷᱟ᱾ ᱡᱟᱦᱟᱸ ᱛᱤᱱᱟᱹᱜ ᱡᱚᱭᱮᱱᱴ ᱢᱮᱱᱟᱜᱼᱟ ᱟᱵᱚ ᱦᱚᱲᱢᱚ ᱨᱮ, ᱯᱨᱚᱛᱛᱮᱠᱴᱤ ᱡᱚᱭᱮᱱᱴ ᱜᱮ ᱮᱯᱷᱮᱠᱴ ᱟᱭ᱾ ᱡᱟᱦᱟᱸ ᱯᱷᱟᱸᱠ ᱛᱟᱦᱮᱱᱟ, ᱩᱱᱠᱩ ᱠᱚ ᱞᱟᱹᱭᱫᱟ, ᱯᱷᱟᱸᱠ ᱛᱟᱦᱮᱱᱟ, ᱚᱱᱟ ᱯᱷᱟᱸᱠ ᱜᱮᱯ, ᱚᱱᱟ ᱟᱫ ᱟᱠᱟᱱᱟ, ᱢᱟᱱᱮ ᱡᱮᱨᱚᱱ ᱟᱠᱟᱱᱟ ᱟᱨᱠᱤ᱾ ᱡᱟᱦᱟᱸ ᱠᱷᱟᱹᱛᱤᱨ ᱛᱮ ᱚᱱᱟ ᱛᱮᱞᱡᱚ ᱦᱚᱸ ᱵᱟᱹᱧ, ᱚᱱᱟ ᱛᱮᱞᱡᱚ ᱨᱮᱜᱮ ᱢᱮᱱᱟᱜᱼᱟ, ᱠᱚᱠᱚᱡ ᱵᱟᱝ ᱠᱚᱠᱚᱡ, ᱱᱚᱝᱠᱟ᱾ ᱚᱱᱟ ᱦᱚᱴᱚᱜ ᱦᱚᱸ ᱵᱟᱹᱧ ᱟᱹᱪᱩᱨ ᱫᱟᱲᱮᱭᱟᱜᱼᱟ, ᱥᱤᱨ ᱰᱟᱸᱰᱟ ᱦᱚᱸ ᱱᱚᱝᱠᱟ ᱥᱚᱡᱷᱮᱭᱮᱱᱟ, ᱚᱱᱮ ᱚᱱᱠᱟ᱾ ᱱᱚᱛᱮ ᱟᱢ ᱥᱮᱫ ᱤᱧ ᱠᱚᱭᱚᱜ ᱠᱚᱨᱛᱮ ᱜᱮᱞᱮ ᱤᱧ ᱦᱚᱸ ᱱᱚᱝᱠᱟ ᱯᱷᱩᱞ ᱵᱚᱰᱤ ᱟᱹᱪᱩᱨᱚᱜ ᱦᱩᱭᱩᱜ ᱛᱤᱧᱟᱹ, ᱛᱟᱦᱞᱮᱧ ᱧᱮᱧᱟᱢ ᱢᱮᱭᱟ, ᱵᱟᱠᱷᱟᱱ ᱫᱚ ᱵᱟᱹᱧ ᱧᱮᱧᱟᱢ ᱢᱮᱭᱟ᱾ ᱟᱫᱚ ᱚᱱᱠᱟ ᱠᱟᱛᱮ ᱜᱮ᱾ ᱢᱟᱱᱮ ᱛᱟᱦᱮᱱ ᱦᱩᱭᱩᱜᱼᱟ ᱟᱨᱠᱤ᱾ ᱯᱩᱨᱟᱹ ᱦᱚᱲᱢᱚ ᱜᱮ ᱱᱤᱛᱚᱜ ᱫᱚ ᱢᱟᱱᱮ ᱠᱮᱴᱮᱡ ᱞᱮᱠᱟ᱾ ᱠᱮᱴᱮᱡ, ᱠᱮᱴᱮᱡ ᱟᱠᱟᱱᱟ ᱟᱨᱠᱤ᱾ ᱟᱫᱚ ᱚᱱᱩᱵᱷᱩᱛᱤ ᱠᱚᱫᱚ ᱡᱚᱛᱚ ᱜᱮ, ᱢᱟᱱᱮ ᱡᱟᱸᱜᱟ ᱥᱮᱫ ᱚᱱᱩᱵᱷᱩᱛᱤ ᱠᱚᱦᱚᱸ ᱡᱚᱛᱚ ᱜᱮ ᱴᱷᱤᱠ ᱜᱮᱭᱟ, ᱢᱩᱡ ᱜᱮᱭᱟ, ᱥᱤᱠᱲᱤᱡ ᱜᱮᱭᱟ, ᱡᱚᱛᱚ ᱜᱤᱧ ᱵᱩᱡᱟ᱾ ᱠᱤᱱᱛᱩ ᱵᱟᱝ ᱱᱚᱝᱠᱟ, ᱵᱟᱝ ᱠᱩᱠᱩᱡ ᱪᱮᱧᱡᱚᱜ ᱛᱤᱧᱟᱹ᱾ ᱢᱟᱱᱮ ᱪᱤᱠᱤᱛᱥᱟ ᱠᱟᱛᱮ ᱦᱚᱸ ᱵᱟᱝ? ᱵᱟᱝ, ᱟᱫᱚ ᱤᱧ ᱥᱮᱥ ᱤᱭᱟᱹ ᱫᱷᱟᱹᱵᱤᱡ ᱤᱧ, ᱱᱚᱣᱟ ᱠᱚᱨᱮ ᱢᱟᱧ ᱪᱤᱠᱤᱛᱥᱟ ᱟᱠᱟᱱ ᱜᱮ᱾ ᱵᱷᱮᱞᱳᱨᱤᱧ ᱥᱮᱱ ᱞᱮᱱ ᱛᱟᱦᱮᱸᱫ ᱯᱳᱭᱞᱳ, ᱚᱱᱟ ᱫᱚ ᱦᱩᱭᱩᱜ ᱠᱟᱱᱟ 2003 ᱨᱮ᱾ ᱟᱫᱚ ᱩᱱ ᱫᱚ ᱚᱞᱯᱚ ᱴᱟᱠᱟ ᱟᱛᱮ ᱜᱤᱧ ᱥᱮᱱ ᱞᱮᱱ ᱛᱟᱦᱮᱸᱫ᱾ ᱟᱫᱚ ᱠᱚ ᱞᱟᱹᱭ ᱠᱮᱫᱟ ᱡᱮ ᱥᱟᱨᱡᱟᱨᱤ ᱦᱩᱭᱩᱜᱼᱟ, ᱚᱯᱟᱨᱮᱥᱚᱱ ᱦᱩᱭᱩᱜᱼᱟ᱾ ᱚᱱᱟ ᱫᱚᱠᱚ ᱢᱮᱛᱟᱜᱼᱟ ᱪᱮᱫ ᱚᱨᱛᱷᱳᱯᱞᱟᱥᱴᱤ ᱥᱮ ᱪᱮᱫ ᱚᱱᱠᱟ ᱢᱤᱫᱴᱟᱝ ᱠᱚ ᱴᱟᱨᱢ ᱠᱟᱱ ᱛᱟᱠᱚᱣᱟ᱾ ᱚᱱᱟ ᱫᱚ ᱡᱚᱭᱮᱱᱴ ᱨᱤᱯᱞᱮᱥ ᱦᱩᱭᱩᱜᱼᱟ ᱟᱨᱠᱤ᱾ ᱟᱫᱚ ᱯᱟᱨ ᱡᱚᱭᱮᱱᱴ 1 ᱞᱟᱠᱷ ᱴᱟᱠᱟ ᱠᱟᱛᱮ, ᱢᱟᱱᱮ ᱯᱮᱭᱟ ᱡᱚᱭᱮᱱᱴ ᱨᱤᱯᱞᱮᱥ ᱦᱩᱭᱩᱜᱼᱟ, 3 ᱞᱟᱠᱷ ᱴᱟᱠᱟ᱾ ᱛᱚ ᱩᱱᱟᱹᱜ ᱴᱟᱠᱟ ᱡᱮᱦᱮᱛᱩ ᱤᱧᱟᱹᱜ ᱵᱟᱝ ᱛᱟᱦᱮᱸ ᱠᱟᱱᱟ, ᱚᱱᱟᱛᱮ ᱵᱮᱨᱛᱷᱟ ᱢᱚᱱᱮ ᱛᱮᱜᱮᱧ ᱨᱩᱣᱟᱹᱲ ᱦᱮᱡ ᱮᱱᱟ᱾ ᱟᱨ ᱨᱩᱣᱟᱹᱲ ᱦᱮᱡ ᱠᱟᱛᱮ ᱟᱫᱚ ᱴᱟᱠᱟ ᱡᱚᱜᱟᱲ ᱦᱟᱹᱱᱤ ᱱᱟᱹᱭ ᱡᱚᱜᱟᱲ ᱪᱮᱥᱴᱟ ᱠᱤᱫᱟᱹᱧ᱾ ᱟᱫᱚ ᱚᱱᱠᱟ ᱢᱤᱫᱴᱟᱝ ᱦᱚᱲ, ᱫᱤᱠᱩ ᱦᱚᱲ ᱞᱟᱹᱭᱫᱤᱧᱟ, ᱱᱚᱝᱠᱟ ᱨᱤᱞᱤᱯ ᱯᱷᱟᱱᱰ ᱨᱮ ᱴᱟᱠᱟ ᱠᱚ ᱧᱟᱢᱚᱜ ᱜᱮᱭᱟ, ᱛᱚ ᱧᱮᱞ ᱢᱮᱥᱮ, ᱡᱩᱫᱤᱢ ᱪᱮᱥᱴᱟᱭ ᱢᱮ᱾ ᱟᱫᱚ ᱚᱱᱟ ᱪᱮᱥᱴᱟ ᱠᱟᱛᱮ ᱚᱵᱚᱥᱥᱚ ᱠᱤᱪᱷᱩ ᱫᱚ ᱧᱟᱢ ᱞᱮᱫ ᱛᱟᱦᱮᱸᱫ ᱜᱮ, ᱟᱨ ᱚᱲᱟᱜ ᱠᱚ ᱠᱚᱨᱮᱱ ᱡᱟᱦᱟᱸ ᱤᱭᱟᱹ ᱠᱟᱛᱮ, ᱚᱱᱟ ᱡᱚᱜᱟᱲ ᱡᱚᱜᱟᱲ ᱛᱮᱜᱮ ᱯᱨᱟᱭ 4 ᱵᱚᱪᱷᱚᱨ ᱦᱩᱭᱱᱟ ᱟᱨᱠᱤ᱾ ᱫᱚᱦᱲᱟ ᱟᱨᱚ 2007 ᱨᱤᱧ ᱪᱟᱞᱟᱣ ᱞᱮᱱ ᱛᱟᱦᱮᱸᱫ᱾ ᱩᱱ ᱟᱫᱚ ᱡᱚᱠᱷᱚᱱ ᱧᱮᱞ ᱠᱟᱛᱮ ᱰᱟᱠᱛᱟᱨᱮ ᱢᱮᱱ ᱠᱮᱫᱟ, ᱱᱚᱣᱟ ᱡᱟᱦᱟᱸ ᱟᱫᱚ ᱱᱤᱛᱚᱜ ᱫᱚ ᱱᱚᱣᱟ ᱫᱚ ᱥᱟᱨᱡᱟᱨᱤ ᱫᱚ ᱵᱟᱝ ᱜᱟᱱᱚᱜᱼᱟ ᱟᱨᱠᱤ᱾ ᱟᱫᱚ ᱚᱱᱟ ᱫᱚ ᱩᱱ ᱦᱚᱸ ᱟᱫᱚ ᱵᱮᱨᱛᱷᱟ ᱠᱟᱛᱮ ᱜᱮ ᱨᱩᱣᱟᱹᱲ ᱦᱮᱡ ᱦᱩᱭᱱᱟ᱾ ᱟᱫᱚ ᱤᱱᱟᱹ ᱯᱚᱨᱮ ᱠᱷᱟᱱ ᱫᱚ ᱱᱚᱣᱟ ᱴᱟᱠ ᱴᱩᱠ ᱱᱚᱣᱟ ᱠᱚᱨᱮ ᱪᱤᱠᱤᱛᱥᱟ ᱵᱟᱲᱟ ᱦᱩᱭ ᱵᱟᱲᱟ ᱟᱠᱟᱱ ᱨᱮᱦᱚᱸ, ᱚᱱᱟ ᱠᱟᱡᱮᱨ ᱠᱟᱡᱽ ᱫᱚ ᱪᱮᱫ ᱦᱚᱸ ᱵᱟᱝ ᱦᱩᱭ ᱟᱠᱟᱱᱟ ᱟᱨᱠᱤ᱾ ᱟᱪᱪᱷᱟ ᱫᱟᱫᱟ, ᱟᱢᱟᱜ ᱱᱚᱣᱟ ᱠᱚ ᱠᱟᱛᱷᱟ ᱞᱟᱹᱭ ᱞᱟᱹᱭᱛᱮ ᱟᱢᱟᱜ ᱢᱤᱫᱴᱟᱝ ᱚᱞ ᱫᱤᱥᱟᱹ ᱦᱤᱡᱩᱜ ᱠᱟᱱᱟ, ᱪᱮᱫ ᱢᱤᱫᱴᱟᱝ ᱚᱞ ᱞᱮᱫᱟ ᱟᱨ ᱪᱮᱫ? ᱱᱚᱣᱟ ᱢᱮᱫ ᱫᱟᱜ ᱢᱮᱱᱛᱮ ᱢᱤᱫᱴᱟᱝ ᱠᱟᱹᱦᱱᱤ᱾ ᱢᱮᱫ ᱫᱟᱜ ᱢᱮᱱᱛᱮ ᱢᱤᱫᱴᱟᱝ ᱠᱟᱹᱦᱱᱤ, ᱢᱟᱱᱮ ᱚᱱᱟ ᱥᱟᱹᱨᱤ ᱜᱮ, ᱢᱟᱱᱮ ᱚᱱᱟ ᱫᱚ ᱤᱧᱟᱹᱜ ᱜᱮ ᱡᱤᱭᱚᱱ ᱨᱮᱱᱟᱜ ᱪᱤᱛᱟᱹᱨ ᱜᱮ ᱠᱟᱱᱟ, ᱚᱱᱮᱠᱴᱟ ᱜᱮ ᱢᱤᱞ᱾ ᱮᱵᱚᱝ ᱡᱟᱦᱟᱸ ᱚᱱᱟ ᱢᱤᱫᱴᱟᱝ ᱟᱭᱳ ᱦᱚᱲᱟᱜ ᱠᱟᱛᱷᱟ ᱢᱮᱱᱟᱜᱼᱟ, ᱩᱱᱤ ᱫᱚ ᱥᱟᱹᱨᱤ ᱜᱮ ᱠᱟᱱᱟ᱾ ᱚᱱᱟ ᱡᱩᱫᱤ ᱟᱨ ᱢᱤᱫ ᱫᱷᱟᱣ ᱡᱩᱫᱤ ᱠᱟᱹᱴᱤᱡ ᱮᱢ ᱞᱟᱹᱭ ᱥᱚᱫᱚᱨᱟ᱾ ᱚᱱᱟ ᱫᱚ ᱢᱤᱫᱴᱟᱝ, ᱤᱧ ᱡᱚᱠᱷᱚᱱ ᱵᱷᱮᱞᱳᱨ ᱞᱮ ᱥᱮᱱ ᱮᱱᱟ, ᱵᱷᱳᱨ ᱵᱷᱳᱨ ᱛᱮᱞᱮ ᱛᱤᱭᱳᱜᱚᱜᱼᱟ ᱚᱱᱟ ᱜᱟᱹᱰᱤ ᱠᱚᱫᱚ, ᱡᱟᱦᱟᱸ ᱫᱚ ᱱᱚᱰᱮ ᱠᱷᱚᱱ ᱦᱟᱣᱲᱟ ᱡᱚᱥᱵᱚᱱᱛᱚᱯᱩᱨ ᱮᱠᱥᱯᱨᱮᱥ, ᱚᱱᱟ ᱫᱚ ᱵᱷᱳᱨ ᱛᱮᱜᱮ ᱛᱤᱭᱳᱜᱚᱜᱼᱟ᱾ ᱟᱫᱚ ᱯᱞᱟᱴᱯᱷᱚᱨᱢ ᱨᱤᱧ ᱜᱤᱛᱤᱡ ᱟᱠᱟᱱᱟ᱾ ᱟᱨ ᱡᱮᱦᱮᱛᱩ ᱡᱚᱝᱥᱚᱱ ᱠᱟᱱᱟ, ᱱᱚᱛᱮ ᱦᱤᱡᱩᱜᱼᱟ ᱥᱮᱱᱚᱜᱼᱟ, ᱫᱚᱢᱮ ᱴᱨᱮᱱ ᱠᱚ ᱦᱤᱡᱩᱜ ᱠᱟᱱᱟ ᱥᱮᱱᱚᱜ ᱠᱟᱱᱟ᱾ ᱟᱫᱚ ᱚᱱᱠᱟᱱ ᱨᱤᱱᱤᱡ ᱜᱮ ᱢᱤᱫᱴᱟᱝ ᱛᱟᱢᱤᱞᱱᱟᱲᱩ ᱨᱮᱱ ᱜᱮ ᱢᱤᱫᱴᱟᱝ ᱟᱭᱳ ᱦᱚᱲ ᱠᱟᱱᱟᱭ, ᱵᱮᱥ ᱟᱛᱳ ᱚᱲᱟᱜ ᱨᱮᱱ ᱜᱮ ᱧᱮᱞ ᱠᱟᱛᱮ, ᱩᱱᱤᱭᱟᱜ ᱥᱟᱡᱽᱵᱟᱡᱽ ᱧᱮᱞ ᱠᱟᱛᱮ ᱢᱚᱱᱮ ᱦᱩᱭᱱᱟ, ᱥᱮᱱ ᱥᱮᱱ ᱛᱮ ᱠᱚᱭᱚᱜ ᱠᱟᱛᱮ ᱯᱟᱨᱚᱢ ᱯᱟᱨᱚᱢ ᱛᱮ ᱛᱤᱸᱜᱩ ᱜᱚᱫ ᱱᱟᱭ ᱴᱟᱴᱚᱠ᱾ ᱟᱢᱟᱜ ᱦᱟᱞᱚᱛ ᱧᱮᱞ? ᱟᱞᱮ ᱦᱟᱞᱚᱛ ᱧᱮᱞ ᱠᱟᱛᱮ᱾ ᱟᱪᱪᱷᱟ᱾ ᱪᱚᱴ ᱯᱷᱮᱰᱮ ᱠᱚᱭᱚᱜ ᱠᱮᱫᱟ ᱵᱮᱥ ᱠᱤᱪᱷᱩ ᱠᱷᱚᱱ ᱟᱨᱠᱤ᱾ ᱠᱚᱭᱚᱜ ᱠᱟᱛᱮ ᱪᱮᱫ ᱪᱚᱭ ᱠᱩᱞᱤ ᱠᱤᱫᱤᱧᱟ᱾ ᱟᱫᱚ ᱩᱱᱤᱭᱟᱜ ᱨᱚᱲ ᱢᱟ ᱤᱧ ᱛᱚ ᱛᱟᱢᱤᱞ ᱵᱷᱟᱥᱟ ᱫᱚ ᱵᱟᱹᱧ ᱵᱟᱲᱟᱭ, ᱟᱨ ᱟᱡ ᱦᱚᱸ ᱤᱧᱟᱹᱜ ᱵᱷᱟᱥᱟ ᱫᱚ ᱵᱟᱭ ᱵᱟᱲᱟᱭᱟ᱾ ᱟᱫᱚ ᱡᱟᱦᱟᱸ ᱪᱮᱫ ᱪᱚᱭ ᱵᱩᱡᱽ ᱠᱮᱫ, ᱟᱫᱚ ᱠᱚᱭᱚᱜ ᱠᱮᱫᱟᱭ ᱤᱧ ᱥᱮᱫ ᱟᱹᱰᱤ ᱜᱷᱟᱹᱲᱤᱡ᱾ ᱛᱟᱨᱯᱚᱨᱮ ᱪᱚᱴ ᱥᱮᱫ ᱮ ᱠᱚᱭᱚᱜ ᱠᱮᱫ ᱛᱮ ᱩᱱᱤᱭᱟᱜ ᱢᱮᱫ ᱫᱟᱜ ᱤᱧ ᱧᱮᱞ ᱠᱮᱫᱟ ᱯᱮᱲᱮ ᱯᱮᱲᱮᱭᱮᱱ ᱛᱮ ᱡᱚᱦᱟ ᱪᱮᱛᱟᱱ ᱛᱮ ᱞᱤᱸᱜᱤ ᱟᱬᱜᱚᱱᱟ, ᱚᱛ ᱨᱮ ᱡᱚᱨᱚᱭᱮᱱᱟ᱾ ᱱᱚᱜᱼᱚ ᱱᱟ ᱧᱮᱞ ᱠᱟᱛᱮ ᱤᱧ ᱚᱵᱟᱠ ᱞᱮᱱ ᱛᱟᱦᱮᱸᱫ ᱤᱧ ᱟᱨᱠᱤ ᱩᱱ ᱥᱚᱢᱚᱭ, ᱡᱮ ᱢᱤᱫᱴᱟᱝ ᱡᱟᱦᱟᱸᱭ ᱥᱟᱞᱟᱜ ᱤᱧᱟᱹᱜ ᱠᱳᱱᱳ ᱩᱯᱨᱩᱢ ᱵᱟᱹᱱᱩᱜᱼᱟ, ᱯᱮᱲᱟ ᱥᱟᱹᱜᱟᱹᱭ ᱵᱟᱹᱱᱩᱜᱼᱟ, ᱥᱮ ᱡᱟᱦᱟᱱᱤᱡ ᱪᱮᱞᱮ ᱜᱮ ᱵᱟᱝ ᱠᱟᱱ ᱛᱤᱧᱟᱹ ᱤᱧ ᱨᱮᱱ, ᱩᱱᱤᱭᱟᱜ ᱢᱮᱫ ᱠᱷᱚᱱ ᱢᱮᱫ ᱫᱟᱜ ᱡᱚᱨᱚ ᱧᱮᱞ ᱠᱟᱛᱮ ᱤᱧ ᱦᱚᱸᱧ ᱚᱵᱟᱠ ᱞᱮᱱ ᱛᱟᱦᱮᱸᱫ᱾ ᱞᱟᱹᱭᱫᱟᱹᱧ, ᱛᱟᱦᱚᱞᱮ ᱫᱷᱟᱹᱨᱛᱤ ᱨᱮ ᱱᱤᱛᱚᱜ ᱢᱤᱫ ᱵᱟᱨ ᱦᱚᱲ ᱢᱮᱱᱟᱜ ᱠᱚᱣᱟ ᱡᱟᱦᱟᱸᱭ ᱫᱚ ᱮᱴᱟᱜ ᱦᱚᱲᱟᱜ ᱫᱩᱠ ᱛᱮ ᱢᱚᱱᱮ ᱡᱤᱣᱤ ᱫᱩᱠᱚᱜ ᱛᱟᱠᱚᱣᱟ, ᱢᱮᱫ ᱫᱟᱜ ᱡᱚᱨᱚᱜ ᱛᱟᱠᱚᱣᱟ, ᱡᱟᱦᱟᱸ ᱨᱮ ᱤᱧ ᱦᱚᱭᱛᱳ ᱟᱹᱰᱤ ᱦᱚᱲ ᱴᱷᱮᱱ ᱠᱷᱚᱱ ᱱᱚᱣᱟ ᱤᱧ ᱨᱮᱱ ᱯᱮᱲᱟ ᱯᱟᱹᱲᱦᱟᱹ ᱠᱚᱴᱷᱮᱱ ᱚᱱᱟ ᱫᱚ ᱵᱟᱹᱧ ᱧᱟᱢ ᱟᱠᱟᱫ, ᱡᱟᱦᱟᱸᱧ ᱟᱸᱥ ᱞᱮᱱ ᱛᱟᱦᱮᱸᱫ ᱚᱱᱟ ᱫᱚ ᱵᱟᱹᱧ ᱧᱟᱢ ᱟᱠᱟᱫᱟ, ᱠᱤᱱᱛᱩ ᱩᱱᱤ ᱴᱷᱮᱱ ᱚᱱᱟᱧ ᱧᱟᱢ ᱠᱮᱫᱟ᱾ ᱵᱮᱥ ᱚᱵᱟᱠ ᱞᱮᱱ ᱛᱟᱦᱮᱸᱫ᱾ ᱥᱮᱥ ᱨᱮ ᱡᱚᱠᱷᱚᱱ ᱤᱧ ᱚᱞᱚᱜ ᱨᱤᱧ ᱦᱮᱡ ᱮᱱᱟ, ᱚᱞ ᱵᱮᱞ ᱨᱮ ᱩᱱᱤᱭᱟᱜ ᱠᱟᱛᱷᱟ ᱫᱤᱥᱟᱹ ᱦᱮᱡ ᱮᱱᱟ, ᱚᱱᱟᱜᱮ ᱠᱟᱹᱦᱱᱤ ᱟᱠᱟᱨ ᱛᱮ ᱚᱱᱟ ᱫᱚᱧ ᱚᱞ ᱟᱠᱟᱫᱟ᱾ ᱩᱱᱤ ᱟᱭᱳ ᱦᱚᱲ ᱫᱚ ᱥᱟᱹᱨᱤᱜᱮ ᱠᱟᱱᱟᱭ, ᱚᱱᱟ ᱫᱚ ᱡᱩᱫᱤᱭᱳ ᱚᱱᱟ ᱫᱚ ᱤᱧᱟᱹᱜ ᱠᱟᱛᱷᱟ ᱫᱚ ᱚᱞ ᱵᱟᱹᱱᱩᱜᱼᱟ, ᱮᱴᱟᱜ ᱦᱚᱲᱟᱜ ᱧᱩᱛᱩᱢ ᱛᱮ ᱚᱞ ᱢᱮᱱᱟᱜᱼᱟ, ᱛᱚ ᱚᱱᱟ ᱫᱚ ᱤᱧᱟᱹᱜ ᱠᱟᱛᱷᱟ ᱜᱮ ᱠᱟᱱᱟ ᱟᱨᱠᱤ᱾ ᱢᱟᱱᱮ ᱥᱟᱶᱦᱮᱫ ᱢᱟᱱᱮ ᱛᱚ ᱡᱤᱭᱚᱱ ᱨᱮᱱᱟᱜ ᱟᱹᱰᱤᱜᱟᱱ ᱠᱟᱛᱷᱟ ᱜᱮ᱾ ᱤᱧᱟᱹᱜ ᱠᱟᱹᱦᱱᱤ ᱨᱮᱱᱟᱜ ᱢᱩᱞ ᱵᱤᱥᱚᱭ ᱜᱮ ᱠᱟᱱᱟ᱾ ᱤᱧ ᱫᱚ ᱡᱟᱦᱟᱸᱧ ᱧᱮᱞ, ᱤᱧ ᱫᱚ ᱠᱚᱞᱯᱚᱱᱟ ᱠᱟᱛᱮ ᱫᱚ ᱵᱟᱹᱧ ᱚᱞ ᱫᱟᱲᱮᱭᱟᱜᱼᱟ᱾ ᱦᱮᱸ, ᱚᱱᱟ ᱫᱚ ᱠᱚᱞᱯᱚᱱᱟ ᱫᱚ ᱛᱟᱦᱮᱱ ᱜᱮᱭᱟ, ᱠᱤᱱᱛᱩ ᱡᱟᱦᱟᱸᱧ ᱧᱮᱞ ᱮᱫᱟ ᱫᱤᱥᱚᱢ ᱨᱮ, ᱥᱟᱶᱛᱟ ᱨᱮ, ᱥᱟᱶᱛᱟ ᱥᱟᱹᱲᱤ ᱩᱢᱩᱞ ᱨᱮ ᱡᱟᱦᱟᱸ ᱠᱚ ᱪᱩᱨᱤᱛ ᱠᱚᱢ ᱧᱮᱞᱮᱫ ᱠᱚᱣᱟ, ᱜᱚᱴᱟ ᱟᱵᱚ, ᱤᱧ ᱟᱢ ᱡᱚᱛᱚ ᱜᱮᱵᱚᱱ ᱧᱮᱞᱮᱫ ᱠᱚᱣᱟ, ᱩᱱᱠᱩ ᱜᱮ ᱤᱧᱟᱹᱜ ᱠᱟᱹᱦᱱᱤ ᱨᱮᱫᱚᱧ ᱥᱟᱡᱟᱣ ᱠᱚᱣᱟ, ᱠᱟᱹᱦᱱᱤ ᱟᱠᱟᱨ ᱛᱤᱧ ᱥᱟᱡᱟᱣᱟ, ᱚᱱᱟ ᱠᱚᱜᱮᱢ ᱧᱮᱞ ᱧᱟᱢᱟ ᱟᱨᱠᱤ᱾ ᱟᱨ ᱤᱧᱟᱹᱜ ᱚᱞ ᱨᱮᱱᱟᱜ ᱢᱩᱞ ᱵᱳᱭᱥᱤᱥᱴᱚ ᱦᱩᱭᱩᱜ ᱠᱟᱱᱟ, ᱤᱧ ᱫᱚ ᱥᱚᱝᱞᱟᱯ ᱫᱷᱚᱨᱢᱤᱭᱚ ᱜᱚᱞᱯᱚ ᱛᱤᱧ ᱚᱞᱟ, ᱡᱟᱦᱟᱸ ᱫᱚ ᱰᱟᱭᱞᱚᱜᱽ ᱛᱟᱦᱮᱱᱟ ᱤᱧᱟᱹᱜ ᱜᱚᱞᱯᱚ ᱨᱮᱫᱚ᱾ ᱡᱮᱦᱮᱛᱩ ᱤᱧ ᱫᱚ ᱜᱟᱭᱟᱱ ᱨᱮᱱ ᱦᱚᱲ ᱛᱚ, ᱚᱱᱟ ᱠᱚᱜᱮ ᱚᱱᱠᱟ ᱠᱟᱛᱮ ᱜᱮ ᱯᱨᱚᱠᱟᱥ ᱵᱷᱟᱜᱮᱧ ᱠᱩᱥᱤᱭᱟᱜᱼᱟ᱾ ᱟᱨ ᱚᱱᱠᱟᱜᱤᱧ ᱯᱨᱚᱠᱟᱥᱟ, ᱢᱤᱫ ᱯᱷᱮᱰ ᱠᱷᱚᱱ ᱚᱱᱠᱟ ᱠᱟᱛᱮ ᱜᱤᱧ ᱠᱚᱨᱟᱣ ᱟᱹᱜᱩᱭᱮᱫᱼᱟ ᱟᱨᱠᱤ᱾ ᱡᱟᱦᱟᱸ ᱫᱚᱠᱚ ᱢᱮᱛᱟᱜ ᱠᱟᱱᱟ ᱟᱨᱠᱤ ᱜᱟᱭᱟᱱ ᱜᱟᱞᱟᱝ ᱠᱟᱹᱦᱱᱤ ᱡᱟᱦᱟᱸ ᱠᱚ ᱢᱮᱛᱟᱜ ᱠᱟᱱᱟ᱾ ᱚᱱᱮᱠᱴᱟ ᱱᱟᱴᱚᱠ, ᱚᱱᱟ ᱫᱚ ᱪᱤᱛᱨᱚᱱᱟᱴ ᱞᱮᱠᱟ ᱦᱚᱸ ᱠᱚᱨᱟᱣ ᱜᱟᱱᱚᱜᱼᱟ ᱵᱷᱚᱵᱤᱥᱥᱚᱛ᱾ ᱡᱟᱦᱟᱸ ᱛᱮ ᱡᱟᱦᱟᱸᱭ ᱠᱚ ᱠᱚᱨᱟᱣ ᱞᱮᱠᱷᱟᱱ ᱚᱱᱟ ᱯᱷᱤᱞᱢ ᱟᱨᱠᱤ, ᱚᱱᱟ ᱦᱚᱸ ᱠᱚᱨᱟᱣ ᱜᱟᱱᱚᱜᱼᱟ᱾ ᱟᱪᱪᱷᱟ᱾ ᱦᱮᱢᱟᱞ ᱫᱟ, ᱟᱹᱰᱤ ᱜᱟᱹᱦᱤᱨ ᱢᱚᱱᱮᱛᱮ ᱚᱱᱚᱱᱛᱚ ᱫᱟᱜ ᱠᱟᱛᱷᱟᱢ ᱟᱸᱡᱚᱢ ᱮᱫᱟ᱾ ᱟᱢ ᱦᱚᱸ ᱠᱟᱹᱴᱤᱡ ᱵᱟᱨᱭᱟ ᱜᱟᱱ ᱠᱟᱛᱷᱟ ᱚᱱᱚᱱᱛᱚ ᱫᱟ ᱠᱩᱞᱤ ᱛᱟᱵᱚᱱ ᱢᱮ᱾ ᱦᱮᱸ, ᱚᱱᱚᱱᱛᱚ ᱫᱟ ᱠᱩᱞᱤ ᱢᱟᱱᱮ ᱪᱮᱫ ᱞᱮᱠᱟ? ᱤᱧᱟᱹᱜ ᱚᱞ ᱨᱮᱭᱟᱜ ᱮᱦᱚᱵ ᱫᱚ ᱠᱤᱱᱛᱩ ᱱᱚᱣᱟ ᱨᱮᱜᱮ, ᱱᱩᱭᱟᱜ ᱯᱟᱛᱷᱟᱢ ᱨᱮᱜᱮ ᱟᱨᱠᱤ᱾ ᱢᱟᱱᱮ ᱚᱱᱚᱱᱛᱚ ᱫᱟ ᱫᱚ ᱪᱮᱫ ᱤᱧ ᱞᱟᱹᱭᱟ, ᱢᱟᱱᱮ ᱟᱹᱞᱤᱧ ᱫᱚ ᱵᱟᱱᱟ ᱦᱚᱲ ᱜᱮ ᱥᱩᱨ ᱥᱩᱯᱩᱨ ᱟᱛᱳ ᱨᱮᱱ ᱠᱟᱱᱟᱞᱤᱧ᱾ ᱡᱩᱫᱤᱭᱳ ᱵᱟᱹᱞᱤᱧ ᱩᱯᱨᱩᱢ ᱛᱟᱦᱮᱸᱫ᱾ ᱡᱩᱫᱤᱭᱳ ᱩᱯᱨᱩᱢ ᱵᱟᱝ ᱛᱟᱦᱮᱸ ᱞᱮᱱᱟ, ᱟᱫᱚ ᱛᱮᱭᱟᱝ ᱦᱚᱲ ᱢᱮᱱᱟᱭᱟ ᱟᱨᱠᱤ, ᱫᱟᱫᱟ ᱨᱮᱱ ᱢᱤᱥᱨᱟ ᱛᱮᱫ ᱨᱮᱱ ᱡᱟᱦᱟᱸᱭ ᱜᱚᱢᱠᱮ, ᱛᱟᱦᱞᱮ ᱩᱱᱤᱭᱟᱜ ᱛᱷᱨᱩ ᱛᱮᱜᱮᱧ ᱟᱸᱡᱚᱢ ᱠᱮᱫᱟ ᱡᱮ ᱫᱟᱫᱟ ᱦᱚᱸ ᱴᱩᱠ ᱴᱟᱠ ᱚᱞᱟᱭ᱾ ᱛᱟᱦᱞᱮ ᱚᱱᱠᱟ ᱠᱟᱛᱮ ᱜᱮ ᱟᱫᱚ ᱢᱤᱫ ᱫᱤᱱᱤᱧ ᱦᱮᱡ ᱮᱱᱟ ᱫᱟᱫᱟ ᱴᱷᱮᱱ᱾ ᱤᱧ ᱛᱚ ᱫᱟᱫᱟ ᱚᱵᱚᱥᱛᱟ ᱧᱮᱞ ᱠᱟᱛᱮ ᱢᱟᱱᱮ ᱮᱠᱫᱚᱢᱤᱧ ᱢᱟᱱᱮ ᱵᱷᱟᱹᱲᱩᱢ ᱵᱷᱟᱜ ᱪᱟᱵᱟᱭᱮᱱᱟ, ᱪᱮᱫ ᱞᱮᱠᱟ ᱪᱮᱫ᱾ ᱟᱫᱚ ᱚᱱᱮ ᱡᱮ ᱩᱱ ᱦᱤᱞᱳᱜ ᱠᱷᱚᱱᱟᱜ ᱢᱤᱫᱴᱟᱝ ᱥᱟᱹᱜᱟᱹᱭ ᱛᱮᱭᱟᱨᱮᱱ ᱛᱟᱹᱞᱤᱧᱟ᱾ ᱟᱫᱚ ᱡᱚᱠᱷᱚᱱ ᱜᱮ ᱤᱧ ᱥᱠᱩᱞ ᱦᱤᱡᱩᱜ ᱪᱟᱞᱟᱜ ᱨᱮ ᱚᱠᱛᱚᱧ ᱠᱩᱲᱟᱹᱜ ᱛᱤᱧᱟ, ᱫᱟᱫᱟ ᱴᱷᱮᱱᱤᱧ ᱦᱤᱡᱩᱜᱼᱟ, ᱜᱚᱞᱯᱚᱭᱟᱞᱤᱧ, ᱟᱨ ᱟᱹᱞᱤᱧᱟᱜ ᱜᱚᱞᱯᱚ ᱪᱟᱵᱟ ᱜᱮ ᱵᱟᱝ ᱪᱟᱵᱟᱜᱼᱟ᱾ ᱟᱨ ᱤᱛᱟᱹ ᱯᱟᱛᱷᱟᱢ ᱨᱮ ᱢᱟᱱᱮ ᱯᱨᱚᱛᱤ ᱤᱥᱩ ᱨᱮᱜᱮ ᱚᱞᱮ ᱮᱢ ᱟᱠᱟᱫᱤᱧᱟᱭ, ᱮᱵᱚᱝ ᱠᱷᱩᱵ ᱵᱷᱟᱜᱮ ᱵᱷᱟᱜᱮ ᱚᱞ᱾ ᱱᱚᱜᱼᱚ ᱱᱚᱝᱠᱟ᱾ ᱛᱟᱨᱯᱚᱨᱮ ᱫᱟᱫᱟ ᱵᱳᱭ ᱠᱚ ᱢᱟᱡᱷᱮ ᱢᱟᱡᱷᱮᱧ ᱟᱹᱜᱩ ᱦᱚᱴᱚ ᱟᱭᱟ, ᱟᱵᱟᱨ ᱯᱟᱲᱦᱟᱣ ᱯᱟᱲᱦᱟᱣ ᱠᱟᱛᱮ ᱟᱵᱟᱨᱤᱧ ᱤᱫᱤᱭᱟ᱾ ᱱᱚᱜᱼᱚ ᱱᱚᱝᱠᱟ ᱛᱟᱹᱞᱤᱧ ᱟᱹᱞᱤᱧᱟᱜ ᱥᱟᱹᱜᱟᱹᱭ᱾ ᱢᱟᱱᱮ ᱱᱚᱜᱼᱚᱭ ᱡᱮ ᱱᱚᱝᱠᱟ ᱠᱟᱛᱮ ᱚᱞ ᱤᱫᱤᱭᱮᱫᱟᱭ, ᱱᱚᱣᱟ ᱦᱚᱸ ᱢᱤᱫᱴᱟᱝ ᱟᱢ ᱥᱟᱥᱟᱯᱲᱟᱣᱤᱡ ᱞᱮᱠᱟᱛᱮ ᱟᱢ ᱦᱚᱸ ᱟᱹᱰᱤ ᱟᱹᱰᱤ, ᱟᱹᱰᱤ, ᱟᱹᱰᱤ᱾ ᱡᱮ ᱟᱵᱚᱨᱮᱱ ᱛᱚ ᱟᱹᱰᱤ ᱩᱥᱛᱟᱹᱨ ᱚᱱᱚᱞᱤᱭᱟᱹ ᱚᱞ ᱫᱟᱠᱚ, ᱢᱮᱱᱠᱷᱟᱱ ᱱᱩᱱᱟᱹᱜ ᱫᱩᱠ ᱦᱟᱨᱠᱮᱛ, ᱱᱩᱱᱟᱹᱜ ᱠᱚᱥᱴᱚ ᱥᱟᱦᱟᱣ ᱠᱟᱛᱮ, ᱢᱟᱱᱮ ᱚᱠᱚᱭ ᱞᱮᱠᱟᱱ ᱚᱱᱚᱞᱤᱭᱟᱹ ᱚᱞᱟᱭ? ᱢᱟᱱᱮ ᱛᱤᱱᱟᱹᱜ ᱫᱩᱞᱟᱹᱲ, ᱜᱟᱹᱦᱤᱨ ᱫᱩᱞᱟᱹᱲ ᱛᱟᱦᱮᱸ ᱞᱮᱱᱠᱷᱟᱱ ᱥᱟᱶᱦᱮᱫ ᱪᱮᱛᱟᱱ, ᱛᱚᱵᱮ ᱟᱹᱱᱤᱡ ᱚᱞᱚᱜᱚᱜᱼᱟ᱾ ᱢᱟᱱᱮ ᱟᱯᱱᱟᱨ ᱦᱚᱲᱢᱚ ᱨᱮᱱᱟᱜ ᱡᱟᱦᱟᱸ ᱟᱱᱟᱴ, ᱚᱱᱟ ᱫᱚ ᱦᱚᱭᱛᱳ ᱚᱱᱟ ᱥᱟᱶᱦᱮᱫ ᱪᱟᱨᱪᱟᱣ ᱛᱮ ᱚᱱᱟ ᱫᱚ ᱦᱚᱭᱛᱳ ᱦᱤᱲᱤᱧ ᱦᱩᱭ ᱠᱟᱱᱟ᱾ ᱢᱟᱱᱮ ᱥᱟᱶᱦᱮᱫ ᱫᱩᱞᱟᱹᱲ ᱴᱷᱮᱱ ᱠᱷᱚᱱ ᱢᱟᱱᱮ ᱚᱱᱟ ᱦᱚᱲᱢᱚ ᱨᱮᱱᱟᱜ ᱡᱟᱦᱟᱸ ᱟᱡᱟᱨ, ᱚᱱᱟ ᱫᱚ ᱢᱟᱱᱮ ᱪᱮᱫ ᱦᱚᱸ ᱜᱮ ᱵᱟᱝ ᱠᱟᱱᱟ᱾ ᱦᱮᱸ, ᱟᱨ ᱛᱟᱨᱯᱚᱨ ᱫᱟᱫᱟ ᱚᱵᱚᱥᱛᱟ ᱡᱮᱢᱚᱱ ᱚᱱᱟ ᱨᱮᱭᱟᱜ ᱡᱷᱟᱞᱟᱠ ᱫᱚ ᱯᱚᱨᱮ ᱧᱮᱞᱚᱜ ᱠᱟᱱ ᱜᱮᱭᱟ᱾ ᱯᱚᱨᱮ ᱨᱮ ᱡᱟᱦᱟᱸ ᱩᱰᱩᱠᱚᱜᱼᱟ, ᱚᱱᱟ ᱨᱮ ᱚᱱᱟᱧ ᱮᱢ ᱠᱟᱣᱫᱟ ᱦᱟᱸᱜ᱾ ᱚᱱᱟ ᱨᱮ ᱤᱧᱟᱹᱜ ᱡᱟᱦᱟᱸ ᱢᱩᱞ ᱦᱟᱞᱚᱛ, ᱚᱱᱟ ᱫᱚ ᱦᱟᱸᱜ ᱤᱧᱟᱹᱜ ᱡᱟᱦᱟᱸ ᱞᱮᱠᱷᱚᱠᱟᱜ ᱠᱟᱛᱷᱟ ᱛᱮᱦᱚᱸ ᱵᱟᱝ ᱛᱟᱦᱮᱱᱟ, ᱚᱸᱰᱮ ᱦᱟᱸᱜ ᱚᱞ ᱢᱮᱱᱟᱜᱼᱟ᱾ ᱱᱮᱠᱥᱴ ᱤᱥᱩ ᱨᱮ ᱦᱟᱸᱜ ᱚᱱᱟ ᱫᱚ ᱩᱰᱩᱠᱚᱜᱼᱟ᱾ ᱟᱨ ᱢᱤᱫᱴᱟᱝ ᱠᱟᱛᱷᱟᱧ ᱞᱟᱹᱭᱫᱟ, ᱚᱱᱟ ᱫᱚ ᱯᱳᱭᱞᱳ ᱫᱚ ᱚᱞ ᱫᱚ, ᱯᱳᱭᱞᱳ ᱡᱚᱠᱷᱚᱱᱤᱧ ᱚᱞᱟ, ᱚᱱᱟ ᱫᱚ ᱜᱟᱭᱟᱱ ᱜᱤᱧ ᱚᱞ ᱞᱮᱫ ᱛᱟᱦᱮᱸᱫ᱾ ᱦᱟᱱᱟ ᱡᱟᱦᱟᱸ ᱯᱳᱭᱞᱳᱧ ᱚᱞ ᱞᱮᱫ ᱛᱟᱦᱮᱸᱫ ᱚᱱᱚᱬᱦᱮ, ᱤᱱᱟᱹ ᱯᱚᱨᱮ ᱫᱚ ᱜᱟᱭᱟᱱ᱾ ᱡᱮᱦᱮᱛᱩ ᱜᱟᱭᱟᱱ ᱪᱮᱫ ᱞᱮᱠᱟ, ᱟᱫᱚ ᱤᱧ ᱫᱚ ᱨᱮᱰᱤᱭᱳᱧ ᱟᱸᱡᱚᱢ ᱛᱟᱦᱮᱸᱫ ᱛᱚ, ᱢᱟᱱᱮ ᱚᱱᱟ ᱡᱟᱦᱟᱸ ᱜᱟᱭᱟᱱ ᱠᱚ ᱡᱟᱦᱟᱸ ᱩᱪᱷᱟᱹᱱᱚᱜᱼᱟ, 2 ᱫᱤᱱ ᱩᱪᱷᱟᱹᱱᱚᱜᱼᱟ ᱪᱟᱸᱫᱳ ᱨᱮ, ᱚᱱᱟ ᱢᱤᱫᱴᱟᱝ ᱜᱟᱭᱟᱱ ᱜᱮ ᱚᱱᱟ ᱟᱹᱪᱩᱨ ᱥᱚᱴ ᱤᱱᱟᱹᱜᱮ ᱩᱪᱷᱟᱹᱱᱚᱜ ᱛᱟᱦᱮᱸᱫ᱾ ᱟᱫᱚᱧ ᱢᱮᱱᱫᱟ, ᱟᱨ ᱩᱱᱠᱩ ᱠᱚ ᱡᱟᱦᱟᱸ ᱠᱚ ᱟᱹᱰᱤ ᱦᱚᱲ ᱠᱚ ᱵᱤᱨᱚᱠᱛᱚᱜᱼᱟ ᱠᱚ ᱟᱸᱡᱚᱢ ᱟᱸᱡᱚᱢ ᱛᱮ, ᱫᱤᱱ ᱜᱮ ᱚᱱᱟ ᱢᱤᱫᱴᱟᱝ ᱜᱟᱭᱟᱱ ᱜᱮ, ᱢᱤᱫᱴᱟᱝ ᱜᱟᱭᱟᱱ ᱜᱮ᱾ ᱚᱸᱰᱮ ᱠᱷᱚᱱ ᱠᱚ ᱞᱟᱹᱭᱟ ᱜᱟᱭᱟᱱ ᱵᱟᱠᱚ ᱚᱞ ᱮᱫᱟ, ᱵᱟᱠᱚ ᱚᱞ ᱮᱫᱟ, ᱛᱟᱦᱚᱞᱮ ᱩᱯᱟᱹᱭ ᱵᱟᱹᱱᱩᱜᱼᱟ᱾ ᱥᱮᱥ ᱯᱚᱨᱡᱚᱱᱛᱚ ᱛᱟᱦᱚᱞᱮ ᱤᱧ ᱚᱞᱚᱜ ᱦᱩᱭᱩᱜ ᱛᱤᱧᱟᱹ, ᱚᱱᱟ ᱛᱮᱜᱮᱧ ᱚᱞ ᱠᱮᱫᱟ ᱟᱨᱠᱤ᱾ ᱚᱱᱟ ᱯᱳᱭᱞᱳ ᱚᱱᱟ ᱟᱸᱥ ᱢᱮᱱᱛᱮ ᱢᱤᱫᱴᱟᱝ ᱜᱟᱭᱟᱱ ᱚᱞ ᱠᱤᱫᱟᱹᱧ᱾ ᱜᱟᱱ ᱞᱮᱱᱟ ᱥᱮ ᱵᱟᱝ ᱜᱟᱱ ᱞᱮᱱᱟ, ᱱᱚᱣᱟ ᱫᱚ ᱯᱷᱚᱨᱢᱮᱴ ᱫᱚ ᱠᱟᱹᱴᱤᱡ ᱡᱩᱫᱟᱹ ᱜᱮᱭᱟ, ᱨᱮᱰᱤᱭᱳ ᱜᱟᱭᱟᱱ ᱫᱚ ᱠᱟᱹᱴᱤᱡ ᱡᱩᱫᱟᱹ ᱜᱮᱭᱟ᱾ ᱟᱫᱚ ᱤᱧ ᱵᱟᱹᱧ ᱵᱩᱡᱽ ᱫᱟᱲᱮᱭᱟᱜ ᱠᱟᱱᱟ ᱜᱟᱱ ᱞᱮᱱᱟ ᱥᱮ ᱵᱟᱝ ᱜᱟᱱ ᱞᱮᱱᱟ᱾ ᱟᱫᱚ ᱡᱟ ᱦᱚᱭ ᱦᱚᱵᱮ, ᱠᱳᱞ ᱞᱮᱜᱮ᱾ ᱠᱳᱞ ᱠᱤᱫᱟᱹᱧ ᱟᱠᱟᱥᱵᱟᱱᱤ, ᱥᱤᱞᱮᱠᱥᱮᱱ ᱦᱩᱭᱮᱱᱟ᱾ ᱩᱱᱤ ᱢᱮᱱ ᱠᱮᱫᱟᱭ, "ᱦᱮᱸ, ᱦᱩᱭᱩᱜ ᱠᱟᱱᱟ, ᱠᱤᱱᱛᱩ ᱠᱟᱹᱴᱤᱡ ᱢᱟᱨᱟᱝ ᱧᱚᱜ ᱦᱩᱭᱩᱜ ᱛᱟᱢᱟ᱾" ᱢᱟᱨᱟᱝ ᱠᱟᱛᱮ ᱤᱧ ᱠᱳᱞ ᱠᱮᱫᱟ᱾ ᱟᱫᱚ ᱩᱱᱤ ᱥᱚᱢᱚᱥᱥᱟ ᱫᱚ ᱩᱱᱤ ᱵᱟᱭ ᱵᱟᱲᱟᱭ ᱛᱟᱦᱮᱸᱫ ᱡᱮ ᱤᱧ ᱫᱚ ᱱᱚᱝᱠᱟ ᱜᱤᱛᱤᱡ ᱜᱟᱸᱰᱚ ᱨᱮ ᱢᱤᱱᱟᱹᱧᱟ ᱟᱨᱠᱤ᱾ ᱵᱟᱹᱧ ᱪᱟᱞᱟᱣ ᱫᱟᱲᱮᱭᱟᱜᱼᱟ᱾ ᱟᱫᱚ ᱩᱱᱤ ᱫᱚ ᱛᱟᱦᱚᱞᱮ ᱛᱚ ᱵᱟᱝ, ᱱᱚᱣᱟ ᱫᱚ ᱵᱟᱝ ᱜᱟᱱᱚᱜᱼᱟ ᱛᱚ, ᱡᱮᱦᱮᱛᱩ ᱚᱱᱟ ᱫᱚ ᱩᱱᱠᱩ ᱫᱚ ᱡᱮᱦᱮᱛᱩ ᱥᱚᱨᱠᱟᱨᱤ ᱢᱤᱫᱴᱟᱝ ᱢᱤᱰᱤᱭᱟ ᱛᱟᱠᱚ ᱛᱚ, ᱚᱱᱟ ᱫᱚ ᱢᱤᱫᱴᱟᱝ ᱮᱜᱽᱨᱤᱢᱮᱱᱴ ᱢᱤᱫᱴᱟᱝ ᱦᱩᱭᱩᱜᱼᱟ, ᱚᱱᱟ ᱵᱟᱠᱚ ᱮᱜᱽᱨᱤᱢᱮᱱᱴ ᱞᱮᱠᱷᱟᱱ ᱚᱱᱟ ᱵᱟᱠᱚ ᱵᱨᱚᱰᱠᱟᱥᱴ ᱫᱟᱲᱮᱭᱟᱜᱼᱟ ᱟᱨᱠᱤ᱾ ᱛᱚ ᱡᱟᱦᱟᱸ ᱠᱷᱟᱹᱛᱤᱨ ᱛᱮ ᱚᱱᱟ ᱫᱚ ᱛᱷᱟᱠ ᱫᱟᱢᱟ ᱨᱮᱜᱮ ᱛᱟᱦᱮᱸᱭᱮᱱᱟ᱾ ᱟᱫᱚ ᱚᱱᱟ ᱫᱚ ᱩᱪᱷᱟᱹᱱ ᱦᱚᱸ ᱵᱟᱝ ᱜᱟᱱᱚᱜᱼᱟ᱾ ᱟᱫᱚ ᱤᱱᱟᱹ ᱯᱚᱨᱮ ᱠᱷᱚᱱ ᱫᱚ ᱯᱚᱛᱨᱤᱠᱟ ᱨᱮᱜᱮ ᱱᱩᱭᱟᱜ ᱦᱮᱢᱟᱞᱟᱜ ᱨᱮ ᱚᱱᱟ ᱤᱛᱟᱹ ᱨᱮᱦᱚᱸ ᱡᱮᱢᱚᱱ ᱩᱪᱷᱟᱹᱱ ᱟᱠᱟᱱᱟ, ᱟᱨ ᱠᱷᱮᱨᱣᱟᱞ ᱢᱮᱞ ᱚᱱᱟ ᱨᱮᱦᱚᱸ ᱩᱪᱷᱟᱹᱱ ᱵᱟᱲᱟ ᱟᱠᱟᱱᱟ ᱟᱨᱠᱤ᱾ ᱵᱟᱝ ᱵᱟᱝ ᱛᱮ ᱱᱤᱛᱚᱜ ᱥᱟᱛᱴᱤ ᱜᱟᱭᱟᱱᱤᱧ ᱚᱞ ᱟᱠᱟᱫᱟ, ᱠᱟᱹᱴᱤᱡ, ᱚᱱᱟ ᱫᱚ ᱢᱤᱫ ᱠᱤᱛᱟᱹ ᱜᱟᱭᱟᱱ ᱠᱚ ᱚᱱᱟ ᱫᱚ ᱢᱮᱛᱟᱜᱼᱟ᱾ ᱚᱱᱟ ᱫᱚ ᱨᱮᱰᱤᱭᱳ ᱜᱟᱭᱟᱱ, ᱡᱟᱦᱟᱸ ᱠᱚ ᱢᱮᱛᱟᱜ ᱠᱟᱱ ᱥᱨᱩᱛᱤ ᱱᱟᱴᱚᱠ ᱵᱟᱝᱞᱟ ᱛᱮ, ᱚᱱᱠᱟᱱᱟᱜ᱾ ᱫᱤᱭᱮ ᱱᱚᱝᱠᱟ ᱱᱚᱝᱠᱟ ᱛᱮ ᱟᱸᱡᱚᱢ ᱠᱟᱜ ᱜᱮᱭᱟ ᱯᱮ, ᱥᱟᱶᱟᱨ ᱯᱟᱛᱷᱟᱢ ᱢᱤᱫᱴᱟᱝ ᱩᱪᱷᱟᱹᱱᱚᱜ ᱠᱟᱱ ᱛᱟᱦᱮᱸᱫ᱾ ᱟᱫᱚ ᱚᱸᱰᱮ ᱡᱟᱦᱟᱸ ᱟᱨᱥᱟᱞ ᱜᱟᱶᱛᱟ, ᱩᱱᱠᱩ ᱨᱮᱱ, ᱢᱟᱱᱮ, ᱟᱞᱮ ᱩᱢᱮᱨ ᱨᱮᱱ ᱜᱮ ᱩᱱᱠᱩ ᱚᱸᱰᱮᱱ ᱠᱚᱦᱚᱸ ᱢᱮᱱᱟᱜ ᱠᱚᱣᱟ᱾ ᱟᱫᱚ ᱩᱱᱠᱩ ᱦᱚᱸᱧ ᱢᱮᱱ ᱠᱟᱜ ᱠᱚᱣᱟ, ᱛᱚ ᱩᱱᱠᱩ ᱵᱷᱤᱛᱨᱤ ᱨᱮ ᱢᱤᱫ ᱵᱟᱨ ᱦᱚᱲ ᱫᱚᱠᱚ ᱦᱮᱡ ᱟᱠᱟᱱ ᱜᱮᱭᱟ, ᱡᱮᱢᱚᱱ ᱱᱚᱜᱼᱚᱭ ᱯᱮ ᱧᱮᱧᱟᱢᱮ ᱠᱟᱱ ᱛᱟᱵᱚᱱᱟ ᱠᱟᱞᱤ ᱵᱚᱠᱚᱧ, ᱛᱟᱨᱯᱚᱨᱮ ᱵᱟᱯᱯᱟᱫᱤᱛᱛᱚ ᱵᱮᱥᱨᱟ, ᱦᱮᱸ, ᱱᱩᱠᱩ ᱠᱚ ᱥᱮᱴᱮᱨ ᱟᱠᱟᱱᱟ᱾ ᱛᱟᱨᱯᱚᱨᱮ ᱱᱤᱛᱚᱜ ᱜᱩᱨᱟᱹᱭ ᱠᱤᱥᱠᱩ ᱫᱚ ᱥᱟᱱᱟᱢ ᱦᱚᱲ ᱵᱚᱱ ᱴᱷᱟᱹᱣᱠᱟᱹᱭᱮᱭᱟ, ᱦᱮᱸ, ᱞᱚᱠᱠᱷᱚᱱ ᱫᱟ, ᱞᱚᱠᱠᱷᱚᱱ ᱫᱟ ᱦᱚᱸ ᱦᱮᱡ ᱟᱠᱟᱱᱟᱭ᱾ ᱦᱮᱸ, ᱟᱨ ᱫᱟᱫᱟ ᱫᱩᱠ ᱥᱩᱠ ᱨᱮ ᱢᱚᱴᱟᱢᱩᱴᱤ ᱡᱚᱠᱷᱚᱱ ᱜᱮ ᱡᱟᱦᱟᱸᱭ ᱯᱷᱳᱱᱟᱭ, ᱢᱚᱴᱟᱢᱩᱴᱤ ᱞᱮ ᱦᱮᱡ ᱥᱮᱱᱚᱜᱼᱟ᱾ ᱦᱮᱸ, ᱚᱱᱠᱟ᱾ ᱵᱟᱹᱵᱩ ᱠᱟᱞᱤᱨᱟᱢ ᱢᱩᱨᱢᱩ ᱦᱚᱸ ᱢᱮᱱᱟᱭᱟ, ᱵᱤᱵᱷᱤᱱᱱᱚ ᱠᱤᱪᱷᱩ ᱨᱮ ᱚᱱᱚᱱᱛᱚ ᱫᱟ ᱵᱮᱯᱟᱨ ᱫᱚᱭ ᱵᱟᱲᱟᱭ ᱜᱮᱭᱟᱭ, ᱥᱮ ᱜᱚᱞᱯᱚ ᱦᱩᱭᱩᱜ ᱠᱟᱱ, ᱥᱮ ᱱᱤᱛ ᱚᱠᱛᱮ ᱨᱮ ᱥᱟᱶᱦᱮᱫ ᱪᱟᱨᱪᱟ ᱦᱩᱭᱩᱜ ᱠᱟᱱᱟ, ᱟᱹᱰᱤ ᱵᱚᱲᱚ ᱵᱚᱲᱚ ᱯᱞᱟᱴᱯᱷᱚᱨᱢ ᱨᱮ ᱚᱱᱚᱞᱤᱭᱟᱹ ᱠᱚᱠᱚ ᱦᱮᱞᱢᱮᱞ ᱫᱟ᱾ ᱛᱮᱦᱮᱧ ᱱᱚᱜᱼᱚᱭ ᱡᱮ ᱚᱱᱚᱱᱛᱚ ᱫᱟ ᱱᱚᱝᱠᱟ ᱵᱷᱟᱵᱛᱮ ᱱᱤᱝᱠᱟᱹᱱ ᱡᱟᱭᱜᱟ ᱠᱷᱚᱱᱮ ᱪᱟᱨᱪᱟᱣ ᱤᱫᱤᱭᱮᱫᱟ, ᱚᱠᱟ ᱞᱮᱠᱟ ᱢᱚᱱᱮ ᱦᱩᱭᱩᱜ ᱠᱟᱱᱟ? ᱱᱤᱛᱚᱜ ᱚᱱᱚᱱᱛᱚ ᱫᱟ ᱡᱟᱦᱟᱸ ᱥᱟᱶᱦᱮᱫ ᱪᱟᱨᱪᱟ, ᱡᱟᱦᱟᱸ ᱦᱟᱞᱚᱛ ᱨᱮ, ᱱᱚᱣᱟ ᱧᱮᱞ ᱠᱟᱛᱮᱫ ᱫᱚ ᱟᱹᱰᱤ ᱵᱷᱮᱜᱟᱨ ᱥᱮ ᱟᱹᱰᱤ ᱟᱞᱟᱜᱽ ᱤᱧ ᱢᱚᱱᱮᱭᱮᱫᱟ᱾ ᱢᱟᱱᱮ, ᱡᱮ ᱱᱚᱝᱠᱟᱱ ᱢᱤᱫ ᱚᱱᱚᱞᱤᱭᱟᱹ ᱢᱮᱱᱟᱭᱟ᱾ ᱮᱢᱱᱤ ᱛᱮᱫᱚ ᱦᱚᱲ ᱫᱚ ᱫᱤᱥᱚᱢ ᱨᱮ ᱱᱤᱛᱚᱜ ᱡᱟᱦᱟᱸ ᱠᱚ ᱵᱩᱡᱷᱟᱹᱣ ᱮᱫᱟ, ᱚᱱᱚᱞᱤᱭᱟᱹ ᱢᱮᱱ ᱛᱮᱫᱚ ᱩᱱᱠᱩ ᱜᱮᱠᱚ ᱵᱟᱲᱟᱭᱮᱫ ᱠᱚᱣᱟ, ᱡᱟᱦᱟᱸᱭ ᱫᱚ ᱥᱤᱨᱯᱟᱹ ᱠᱚ ᱧᱟᱢ ᱮᱫᱟ, ᱡᱟᱦᱟᱸᱭ ᱠᱚᱣᱟᱜ ᱚᱞ ᱫᱚ ᱥᱤᱞᱮᱵᱟᱥ ᱠᱚᱨᱮ ᱠᱚ ᱯᱟᱲᱦᱟᱣ ᱧᱟᱢᱮᱫ ᱛᱟᱠᱚᱣᱟ᱾ ᱩᱱᱠᱩ ᱠᱚᱜᱮ ᱠᱚ ᱵᱟᱲᱟᱭ ᱠᱚᱣᱟ᱾ ᱟᱨ ᱚᱱᱟ ᱵᱟᱫ ᱠᱟᱛᱮᱫ ᱡᱟᱦᱟᱸᱭ ᱠᱚ ᱟᱨᱦᱚᱸ ᱢᱮᱱᱟᱜ ᱠᱚᱣᱟ ᱥᱮ ᱯᱟᱹᱦᱤᱞ ᱠᱷᱚᱱᱟᱜ ᱠᱚ ᱛᱟᱦᱮᱸ ᱠᱟᱱᱟ, ᱚᱱᱠᱟᱜᱮ ᱟᱨ ᱱᱤᱛ ᱱᱚᱝᱠᱟᱱ ᱦᱟᱞᱚᱛ ᱨᱮ, ᱟᱫᱚ ᱱᱚᱝᱠᱟᱱ ᱚᱱᱚᱞᱤᱭᱟᱹ ᱥᱮ ᱚᱱᱚᱱᱛᱚ ᱫᱟ ᱡᱮ ᱢᱮᱱᱟᱭᱟ, ᱱᱚᱝᱠᱟ ᱠᱟᱛᱮᱫ ᱮ ᱚᱞ ᱮᱫᱟ, ᱱᱚᱣᱟ ᱫᱚ ᱛᱮᱦᱮᱧ ᱱᱚᱣᱟ ᱠᱚ ᱵᱩᱡᱽ ᱫᱟᱲᱮᱭᱟᱜ ᱢᱟ, ᱱᱚᱣᱟ ᱧᱮᱞ ᱠᱟᱛᱮᱫ ᱜᱮ ᱜᱟᱞᱢᱟᱨᱟᱣ, ᱤᱱᱟᱹᱜᱤᱧ ᱢᱮᱱᱟ᱾ ᱟᱨ ᱚᱱᱟ ᱵᱟᱹᱲᱛᱤ ᱫᱚ ᱪᱮᱫ ᱦᱚᱸ ᱵᱟᱹᱧ ᱢᱮᱱ ᱫᱟᱲᱮᱭᱟᱜ ᱠᱟᱱᱟ᱾ ᱢᱟᱱᱮ ᱠᱟᱛᱷᱟ ᱫᱚ ᱟᱹᱰᱤ ᱡᱚᱛᱷᱟᱛ ᱜᱮ ᱡᱮ ᱦᱚᱸᱜᱼᱚᱭ ᱡᱮ ᱱᱤᱛᱚᱜ ᱱᱤᱛ ᱚᱠᱛᱚ ᱨᱮ ᱵᱷᱟᱨᱚᱛ ᱫᱤᱥᱚᱢ ᱛᱟᱞᱟ ᱨᱮᱛᱚ ᱥᱟᱱᱛᱟᱲᱤ ᱯᱟᱹᱨᱥᱤ ᱥᱮ ᱥᱟᱱᱛᱟᱲᱤ ᱥᱟᱶᱦᱮᱫ ᱪᱟᱨᱪᱟᱣ ᱛᱚ ᱟᱹᱰᱤ ᱟᱹᱰᱤ ᱢᱟᱹᱱᱟᱱ ᱴᱷᱟᱶ ᱨᱮᱜᱮ ᱪᱟᱞᱟᱜ ᱠᱟᱱᱟ, ᱥᱮ ᱡᱷᱚᱛᱚ ᱦᱚᱲ ᱠᱚ ᱵᱟᱲᱟᱭ ᱫᱟᱠᱚ, ᱩᱯᱨᱩᱢ ᱫᱟᱠᱚ᱾ ᱟᱨ ᱟᱹᱰᱤ ᱠᱤᱪᱷᱩ ᱜᱮ ᱱᱚᱣᱟ ᱥᱟᱱᱛᱟᱲᱤ ᱯᱟᱹᱨᱥᱤ ᱥᱮ ᱥᱟᱶᱦᱮᱫ ᱪᱮᱛᱟᱱ ᱨᱮ ᱦᱩᱭᱩᱜ ᱠᱟᱱᱟ᱾ ᱢᱮᱱᱠᱷᱟᱱ ᱮᱠᱟᱞ ᱚᱲᱟᱜ ᱵᱷᱤᱛᱤᱨ ᱠᱷᱚᱱ, ᱢᱟᱱᱮ, ᱱᱩᱱᱟᱹᱜ ᱜᱟᱱ ᱦᱟᱨᱠᱮᱛ ᱛᱟᱞᱟ ᱛᱮᱦᱚᱸ ᱡᱮ ᱦᱚᱸᱜᱼᱚᱭ ᱱᱚᱝᱠᱟ ᱵᱷᱟᱵᱛᱮ ᱥᱟᱶᱦᱮᱫ ᱪᱟᱨᱪᱟᱣ, ᱚᱱᱟ ᱫᱚ ᱛᱤᱦᱤᱧ ᱨᱮᱱ ᱥᱟᱹᱨᱤ ᱱᱤᱭᱩᱡᱽ ᱨᱮᱱ ᱧᱮᱧᱮᱞᱤᱭᱟᱹ ᱠᱚᱦᱚᱸ ᱱᱚᱣᱟ ᱫᱚᱠᱚ ᱟᱭ ᱩᱢᱟᱹᱱ ᱫᱟᱲᱮᱭᱟᱜᱼᱟ᱾ ᱛᱤᱱᱟᱹᱜ ᱜᱟᱱ ᱢᱚᱱᱮᱨᱮ ᱫᱟᱲᱮ ᱛᱟᱦᱮᱱ ᱠᱷᱟᱱ ᱱᱚᱣᱟ ᱠᱚ ᱡᱤᱱᱤᱥ ᱠᱚᱨᱟᱣ ᱥᱚᱢᱵᱷᱚᱵ ᱥᱮ ᱠᱟᱹᱢᱤ ᱞᱟᱦᱟ ᱤᱫᱤ ᱜᱟᱱᱚᱜᱼᱟ᱾ ᱚᱱᱟ ᱫᱟᱫᱟ ᱟᱨᱚ ᱠᱟᱹᱴᱤᱡ ᱠᱩᱞᱤ ᱢᱮ ᱦᱩᱭᱩᱜᱼᱟ᱾ ᱱᱚᱜᱼᱚᱭ ᱡᱮ ᱚᱞ ᱵᱤᱞ ᱛᱟᱞᱟᱨᱮᱢ ᱦᱮᱡ ᱮᱱᱟ, ᱟᱢ ᱫᱚ ᱯᱳᱭᱞᱳ ᱫᱚ ᱚᱠᱟ ᱯᱟᱛᱷᱟᱢ ᱨᱮᱢ ᱩᱪᱷᱟᱹᱱ ᱠᱮᱫᱟ? ᱯᱳᱭᱞᱳ ᱫᱚ ᱤᱛᱟᱹ ᱯᱟᱛᱷᱟᱢ ᱨᱮᱜᱮ ᱩᱪᱷᱟᱹᱱ ᱟᱠᱟᱱᱟ, ᱮᱢᱱᱤ ᱤᱭᱟᱹ ᱛᱮᱫᱚ ᱵᱟᱝ᱾ ᱮᱢᱱᱤ ᱞᱟᱹᱭ ᱞᱮᱠᱷᱟᱱ ᱫᱚ ᱯᱳᱭᱞᱳ ᱡᱚᱠᱷᱚᱱ ᱠᱚᱞᱮᱡᱽ ᱨᱤᱧ ᱯᱟᱲᱦᱟᱜ ᱛᱟᱦᱮᱸᱫ, ᱩᱱ ᱫᱚ ᱠᱚᱞᱮᱡᱽ ᱢᱮᱜᱟᱡᱤᱱ ᱨᱮ ᱢᱤᱫᱴᱟᱝ ᱠᱚᱵᱤᱛᱟ ᱩᱪᱷᱟᱹᱱ ᱞᱮᱱ ᱛᱟᱦᱮᱸᱫ, ᱚᱱᱚᱬᱦᱮ᱾ ᱤᱱᱟᱹ ᱯᱚᱨᱮ ᱫᱚ ᱟᱫᱚ ᱟᱹᱰᱤ ᱫᱤᱱ ᱛᱷᱟᱠ ᱫᱚᱢᱮ, ᱡᱮᱦᱮᱛᱩ ᱤᱧ ᱫᱚ ᱦᱚᱲᱢᱚ ᱵᱟᱹᱲᱤᱡ ᱮᱱ ᱛᱤᱧ ᱠᱷᱟᱱ ᱚᱞ ᱵᱮᱞ ᱠᱷᱚᱱ ᱫᱚᱧ ᱥᱟᱦᱟᱭᱮᱱᱟ, ᱟᱹᱰᱤ ᱫᱤᱱ ᱜᱤᱧ ᱥᱟᱦᱟᱭᱮᱱᱟ᱾ ᱚᱱᱟ ᱫᱚ ᱱᱚᱜᱼᱚᱭ 12-14 ᱵᱚᱪᱷᱚᱨ ᱞᱟᱦᱟ ᱟᱨᱤᱧ ᱮᱦᱚᱵ ᱠᱮᱫᱟ᱾ ᱤᱱᱟᱹ ᱯᱚᱨᱮ ᱫᱚ ᱱᱩᱭ ᱤᱭᱟᱹᱣᱟᱜ ᱜᱮ, ᱚᱱᱟ ᱤᱛᱟᱹ ᱯᱟᱛᱷᱟᱢ ᱨᱮᱜᱮ ᱯᱳᱭᱞᱳ ᱫᱚᱧ ᱮᱦᱚᱵ ᱟᱠᱟᱫᱟ ᱚᱞ ᱫᱚ᱾ ᱚᱱᱟ ᱫᱚ ᱥᱚᱢᱵᱷᱚᱵᱚᱛᱚ ᱢᱤᱫᱴᱟᱝ ᱤᱧᱟᱹᱜ ᱞᱟᱸᱫᱟ ᱨᱟᱥᱟ ᱨᱮᱱᱟᱜ ᱠᱟᱹᱦᱱᱤ ᱛᱟᱦᱮᱸ ᱠᱟᱱᱟ᱾ ᱜᱟᱹᱲᱤ ᱵᱟᱝ ᱪᱮᱫ ᱛᱟᱦᱮᱸ ᱠᱟᱱᱟ ᱚᱱᱟ ᱫᱚ, ᱤᱭᱟᱹ, ᱢᱚᱱᱮ ᱵᱟᱝ ᱦᱤᱡᱩᱜ ᱠᱟᱱᱟ᱾ ᱜᱟᱹᱲᱤ ᱢᱚᱞᱚᱝ ᱥᱮ ᱵᱟᱝ, ᱜᱟᱹᱲᱤ ᱢᱚᱞᱚᱝ ᱫᱚ ᱵᱟᱝ, ᱚᱱᱟ ᱫᱚ ᱤᱭᱟᱹ ᱠᱟᱱᱟ᱾ ᱧᱩᱛᱩᱢᱤᱧ ᱦᱤᱲᱤᱧ ᱠᱮᱫᱟ ᱚᱱᱟ ᱫᱚ᱾ ᱟᱪᱪᱷᱟ, ᱟᱪᱪᱷᱟ᱾ ᱟᱨ ᱱᱤᱛ ᱦᱟᱹᱵᱤᱡ ᱛᱮ ᱛᱟᱦᱞᱮ ᱚᱠᱟ ᱚᱠᱟ ᱯᱟᱛᱷᱟᱢ ᱠᱚᱨᱮᱢ ᱚᱞ ᱠᱟᱫᱟ? ᱱᱤᱛᱚᱜ ᱦᱟᱹᱵᱤᱡ ᱛᱮ ᱤᱧᱟᱹᱜ ᱚᱞ ᱫᱚ ᱡᱟᱹᱥᱛᱤ ᱫᱚ ᱠᱷᱮᱨᱣᱟᱞ ᱢᱮᱞ ᱨᱮᱜᱮ ᱩᱪᱷᱟᱹᱱ ᱟᱠᱟᱱᱟ᱾ ᱤᱱᱟᱹ ᱵᱟᱫ ᱠᱟᱛᱮ ᱤᱛᱟᱹ ᱢᱟ ᱦᱮᱱᱟᱜ ᱜᱮ, ᱤᱱᱟᱹ ᱯᱚᱨᱮ ᱩᱢᱩᱞ ᱯᱟᱛᱷᱟᱢ, ᱥᱤᱞᱤ ᱨᱮᱦᱚᱸ ᱠᱚᱢ ᱵᱮᱥᱤ ᱢᱤᱫᱴᱟᱝ ᱵᱟᱨᱭᱟ ᱫᱚ ᱩᱪᱷᱟᱹᱱ ᱟᱠᱟᱱ ᱜᱮᱭᱟ᱾ ᱛᱟᱨᱯᱚᱨᱮ ᱥᱟᱨ ᱢᱮᱱᱛᱮ ᱢᱤᱫᱴᱟᱝ ᱯᱟᱛᱷᱟᱢ, ᱚᱱᱟ ᱨᱮᱦᱚᱸᱧ ᱠᱚᱵᱤᱛᱟ, ᱚᱱᱚᱬᱦᱮ ᱵᱟ ᱜᱚᱞᱯᱚ ᱠᱟᱹᱦᱱᱤ ᱦᱚᱸ ᱩᱪᱷᱟᱹᱱ ᱟᱠᱟᱱᱟ᱾ ᱟᱨ ᱤᱱᱟᱹ ᱯᱚᱨᱮ ᱩᱪᱷᱟᱹᱱ ᱞᱮᱱᱟ ᱤᱭᱟᱹᱨᱮ ᱢᱤᱫᱴᱟᱝ, ᱠᱩᱞᱦᱤ ᱫᱩᱲᱩᱵ ᱨᱮ ᱢᱤᱫᱴᱟᱝ ᱚᱱᱚᱬᱦᱮ ᱩᱪᱷᱟᱹᱱ ᱞᱮᱱᱟ᱾ ᱤᱱᱟᱹ ᱯᱚᱨᱮ ᱫᱚ ᱟᱫᱚ ᱚᱱᱟ ᱫᱚ ᱤᱭᱟᱹ ᱫᱚ ᱦᱟᱹᱯᱤᱫ ᱮᱱᱟ ᱛᱚ, ᱚᱱᱟᱛᱮ ᱫᱚ ᱵᱟᱝ᱾ ᱟᱪᱪᱷᱟ, ᱟᱢ ᱫᱚ ᱦᱚᱸᱜᱼᱚ ᱱᱚᱝᱠᱟ ᱜᱤᱛᱤᱡ ᱜᱤᱛᱤᱡ ᱛᱮᱜᱮ ᱯᱚᱛᱨᱤᱠᱟ ᱨᱮ ᱠᱚᱨᱮ ᱚᱞ ᱠᱚᱫᱚᱢ ᱵᱷᱮᱡᱟᱭᱟ? ᱦᱮᱸ, ᱟᱫᱚ ᱯᱳᱭᱞᱳ ᱫᱚ ᱡᱚᱠᱷᱚᱱ ᱯᱳᱭᱞᱳ ᱯᱳᱭᱞᱳ ᱫᱚ, ᱩᱱᱫᱚ ᱤᱧ ᱜᱮ ᱠᱚᱯᱤ ᱠᱟᱛᱮᱧ ᱠᱳᱞ ᱛᱟᱦᱮᱸᱫ, ᱚᱱᱟ ᱫᱚ ᱰᱟᱠ ᱛᱟᱞᱟᱛᱮ᱾ ᱟᱪᱪᱷᱟ᱾ ᱟᱫᱚ ᱯᱚᱨᱮᱛᱮ ᱡᱚᱠᱷᱚᱱ ᱚᱱᱟ ᱥᱢᱟᱨᱴ ᱯᱷᱳᱱ ᱠᱚ ᱦᱮᱡ ᱮᱱᱟ, ᱤᱱᱟᱹ ᱯᱚᱨᱮ ᱫᱚ ᱟᱫᱚ ᱦᱳᱣᱟᱴᱥᱮᱯ ᱛᱮ ᱡᱟᱦᱟᱸᱭ ᱠᱚᱣᱟᱜ ᱢᱮᱱᱟᱜ ᱛᱟᱠᱚᱣᱟ, ᱟᱫᱚ ᱩᱱᱠᱩ ᱫᱚ ᱦᱳᱣᱟᱴᱥᱮᱯ ᱛᱮᱜᱮᱧ ᱠᱳᱞ ᱟᱠᱚᱣᱟ ᱟᱨᱠᱤ ᱚᱞ ᱠᱚᱫᱚ᱾ ᱟᱪᱪᱷᱟ᱾ ᱟᱫᱚ ᱚᱱᱟ ᱫᱚ ᱡᱚᱛᱚ ᱦᱚᱲ ᱴᱷᱮᱱ ᱫᱚ ᱵᱟᱝ, ᱡᱟᱦᱟᱸᱭ ᱠᱚᱣᱟᱜ ᱢᱮᱱᱟᱜ ᱛᱟᱠᱚᱣᱟ ᱩᱱᱠᱩ ᱜᱮᱠᱚ ᱞᱟᱹᱭᱟ ᱡᱮ ᱱᱚᱣᱟ ᱛᱮᱜᱮ ᱠᱳᱞ, ᱩᱱᱠᱩ ᱫᱚᱧ ᱠᱳᱞ ᱟᱠᱚ ᱠᱟᱱᱟ, ᱚᱱᱠᱟ ᱠᱟᱛᱮᱫ ᱜᱮ᱾ ᱚᱱᱟ ᱫᱚ ᱥᱩᱵᱤᱫᱷᱟᱭᱮᱱ ᱛᱮ ᱤᱧᱟᱹᱜ ᱦᱚᱸ᱾ ᱵᱟᱠᱷᱟᱱ ᱱᱚᱣᱟ ᱫᱚ ᱢᱤᱫᱴᱟᱝ ᱚᱞ, ᱚᱱᱟ ᱨᱮ ᱟᱨᱚ ᱰᱟᱠ, ᱢᱟᱱᱮ ᱯᱳᱥᱴ ᱚᱯᱷᱤᱥ ᱤᱫᱤ ᱦᱚᱴᱚ ᱠᱟᱜ, ᱟᱵᱟᱨ ᱚᱱᱟ ᱫᱚ ᱟᱵᱟᱨ ᱡᱩᱫᱤ ᱠᱷᱚᱨᱪᱟ ᱠᱚᱦᱚᱸ ᱵᱟᱹᱲᱛᱤᱜᱼᱟ᱾ ᱡᱟᱦᱟᱸ ᱨᱮᱡᱤᱥᱴᱨᱤ ᱠᱚᱫᱚ, ᱚᱱᱟ ᱫᱚ ᱠᱟᱹᱦᱱᱤ ᱠᱚᱫᱚ ᱟᱹᱰᱤ ᱢᱟᱨᱟᱝ, ᱚᱱᱟ ᱫᱚ 30-25 ᱴᱟᱠᱟ ᱠᱷᱚᱨᱪᱟ, ᱡᱟᱦᱟᱸ ᱫᱚ ᱤᱧ ᱯᱚᱠᱠᱷᱮ ᱫᱚ ᱥᱚᱢᱵᱷᱚᱵ ᱵᱟᱝ ᱦᱩᱭ ᱫᱟᱲᱮᱭᱟᱜᱼᱟ᱾ ᱚᱱᱟ ᱟᱨ ᱱᱚᱣᱟ ᱠᱟᱨᱚᱱ ᱛᱮᱦᱚᱸ ᱟᱹᱰᱤ ᱡᱟᱭᱜᱟ ᱨᱮᱫᱚ ᱵᱟᱹᱧ ᱠᱳᱞ ᱠᱟᱫᱟ ᱟᱨᱠᱤ, ᱵᱟᱹᱧ ᱠᱳᱞ ᱞᱟᱹᱜᱤᱫᱚᱜᱼᱟ᱾ ᱡᱟᱦᱟᱸᱭ ᱠᱚᱣᱟᱜ ᱦᱳᱣᱟᱴᱥᱮᱯ ᱵᱟ ᱤᱢᱮᱞ ᱛᱟᱞᱟᱛᱮ ᱠᱳᱞ ᱜᱟᱱᱚᱜᱼᱟ, ᱚᱱᱠᱟᱱ ᱠᱚᱫᱚ ᱠᱳᱞ ᱟᱠᱚ ᱠᱟᱱ ᱜᱮᱭᱟ ᱟᱨᱠᱤ ᱱᱤᱛᱚᱜ ᱦᱚᱸ᱾ ᱟᱫᱚ ᱛᱟᱦᱚᱞᱮ ᱱᱤᱛ ᱦᱟᱹᱵᱤᱡ ᱛᱮ ᱚᱱᱠᱟᱱᱟᱜ ᱯᱩᱛᱷᱤ ᱠᱚᱫᱚ ᱚᱠᱟ ᱠᱚᱢ ᱩᱪᱷᱟᱹᱱ ᱠᱟᱫᱟ? ᱱᱤᱛ ᱦᱟᱹᱵᱤᱡ ᱛᱮ ᱯᱳᱭᱞᱳ ᱦᱤᱥᱟᱹᱵ ᱨᱮᱫᱚ ᱤᱧ ᱫᱚ ᱢᱤᱫᱴᱟᱝ ᱜᱤᱧ ᱩᱪᱷᱟᱹᱱ ᱞᱮᱫᱟ, ᱚᱱᱟ ᱫᱚ ᱞᱟᱸᱫᱟ ᱨᱟᱥᱟ ᱠᱟᱹᱦᱱᱤ ᱥᱚᱝᱠᱚᱞᱚᱱ, ᱚᱱᱟ ᱫᱚ ᱦᱩᱭᱩᱜ ᱠᱟᱱᱟ ᱢᱤᱫ ᱟᱸᱡᱽᱞᱮ ᱨᱟᱹᱥᱠᱟᱹ ᱨᱟᱥᱟ᱾ ᱚᱱᱟ ᱫᱚ ᱱᱚᱜᱼᱚ ᱱᱚᱣᱟᱴᱟᱜ ᱠᱟᱱᱟ, ᱱᱚᱜᱼᱚ ᱱᱚᱣᱟ 2019 ᱨᱮ ᱩᱪᱷᱟᱹᱱ ᱞᱮᱱ ᱛᱟᱦᱮᱸᱫ᱾ ᱱᱚᱣᱟ ᱫᱚ 14 ᱜᱚᱴᱟᱝ ᱠᱟᱹᱦᱱᱤ ᱢᱮᱱᱟᱜᱼᱟ ᱞᱟᱸᱫᱟ ᱨᱟᱥᱟ ᱨᱮᱱᱟᱜ, ᱯᱟᱲᱦᱟᱣ ᱞᱮᱠᱷᱟᱱ ᱢᱤᱫᱴᱟᱝ ᱢᱚᱱᱮ ᱡᱤᱣᱤ ᱞᱟᱲᱮᱡᱚᱜᱼᱟ, ᱱᱚᱜᱼᱚ ᱱᱚᱝᱠᱟᱱᱟᱜ ᱟᱨᱠᱤ᱾ ᱢᱟᱱᱮ ᱞᱟᱸᱫᱟ ᱩᱰᱩᱠᱚᱜᱼᱟ ᱱᱚᱣᱟ ᱨᱮ ᱵᱤᱥᱮᱥ ᱵᱤᱥᱮᱥ ᱢᱟᱱᱮ ᱟᱢ ᱡᱮ ᱱᱚᱣᱟ ᱱᱚᱝᱠᱟᱱ ᱦᱟᱞᱚᱛ ᱛᱟᱞᱟ ᱛᱮᱦᱚᱸ ᱡᱮ ᱞᱟᱸᱫᱟ ᱦᱚᱪᱚ ᱨᱮᱱᱟᱜ ᱢᱤᱫᱴᱟᱝ ᱠᱟᱹᱦᱱᱤᱢ ᱚᱞ ᱫᱟᱲᱮᱭᱟᱜ ᱠᱟᱱᱟ, ᱱᱚᱣᱟ ᱛᱚ ᱟᱹᱰᱤ ᱦᱮᱸ, ᱟᱫᱚ ᱚᱱᱟᱧ ᱞᱟᱹᱭᱟᱢ ᱠᱟᱱᱟ ᱛᱚ, ᱱᱚᱣᱟ ᱫᱚ ᱟᱹᱰᱤ ᱠᱚᱥᱴᱚ ᱜᱮᱭᱟ᱾ ᱠᱚᱥᱴᱚ ᱠᱟᱛᱷᱟ ᱦᱚᱸ ᱵᱟᱹᱧ ᱞᱟᱹᱭᱟ, ᱱᱚᱣᱟ ᱫᱚ ᱪᱮᱫ ᱤᱧ ᱞᱟᱹᱭᱟ, ᱚᱱᱟ ᱡᱚᱛᱚ ᱠᱚᱥᱴᱚ, ᱤᱧᱟᱹᱜ ᱫᱩᱠᱠᱷᱚ, ᱡᱚᱛᱚ ᱪᱮᱫ ᱤᱧ ᱞᱟᱹᱭᱟ, ᱤᱧ ᱚᱱᱟ ᱫᱚᱧ ᱦᱚᱵᱚᱨ ᱩᱠᱩ ᱠᱟᱛᱮ ᱜᱮ ᱱᱚᱣᱟ ᱠᱚᱫᱚᱧ ᱯᱟᱥᱱᱟᱣᱮᱫᱼᱟ ᱟᱨᱠᱤ᱾ ᱤᱱᱟᱹ ᱜᱷᱟᱹᱲᱤᱡ ᱫᱚ ᱤᱧ ᱫᱚ ᱦᱚᱲᱢᱚ ᱵᱟᱹᱲᱤᱡ ᱜᱮᱛᱤᱧᱟ, ᱮᱠᱞᱟ ᱨᱮ ᱢᱤᱱᱟᱹᱧᱟ, ᱪᱮᱫ ᱦᱚᱸ ᱵᱟᱹᱱᱩᱜᱼᱟ, ᱪᱮᱫ ᱢᱟᱱᱮ ᱚᱠᱟ ᱥᱮᱫ ᱡᱳᱜᱟᱡᱳᱜᱽ ᱵᱟᱹᱱᱩᱜ ᱛᱤᱧᱟᱹ, ᱚᱱᱟ ᱫᱚ ᱤᱱ ᱜᱷᱟᱹᱲᱤᱡ ᱫᱚᱧ ᱦᱤᱲᱤᱧᱟ ᱟᱨᱠᱤ᱾ ᱚᱞ ᱡᱚᱠᱷᱚᱱᱤᱧ ᱫᱩᱲᱩᱵᱼᱟ, ᱚᱠᱟ ᱠᱷᱚᱱ ᱪᱮᱫ ᱦᱤᱡᱩᱜᱼᱟ, ᱚᱱᱟ ᱫᱚ ᱤᱧ ᱦᱚᱸ ᱵᱟᱹᱧ ᱵᱟᱲᱟᱭᱟ᱾ ᱟᱫᱚ ᱚᱱᱮᱧ ᱚᱞᱤᱧ ᱮᱦᱚᱵ ᱞᱮᱱᱠᱷᱟᱱ ᱜᱮ, ᱟᱫᱚ ᱤᱧᱟᱹᱜ ᱫᱚ ᱢᱤᱫᱴᱟᱝ ᱢᱤᱫᱴᱟᱝ ᱠᱟᱹᱦᱱᱤ ᱚᱞᱛᱮ ᱠᱟᱹᱴᱤᱡ ᱥᱚᱢᱚᱭ ᱫᱚ ᱦᱟᱛᱟᱣᱟ, ᱟᱨ ᱤᱧ ᱤᱪᱪᱷᱟᱹ ᱦᱚᱸ ᱢᱮᱱᱟᱜ ᱛᱤᱧᱟᱹ ᱠᱟᱹᱴᱤᱡ ᱥᱚᱢᱚᱭ ᱟᱛᱮ ᱜᱤᱧ ᱚᱞ ᱢᱟ᱾ ᱚᱞ ᱠᱤᱫᱟᱹᱧ, ᱯᱚᱛᱨᱤᱠᱟ ᱨᱤᱧ ᱠᱳᱞ ᱠᱮᱫᱟ, ᱱᱚᱝᱠᱟ ᱫᱚ ᱵᱟᱝ᱾ ᱤᱧᱟᱹᱜ ᱢᱤᱫᱴᱟᱝ ᱚᱞᱛᱮ ᱠᱚᱢ ᱥᱮ ᱠᱚᱢ 1.5 ᱢᱟᱥ ᱥᱚᱢᱚᱭ ᱦᱟᱛᱟᱣᱟᱭ᱾ ᱟᱫᱚ ᱚᱱᱟ ᱫᱚ 2 ᱢᱟᱥ ᱦᱚᱸ ᱦᱩᱭ ᱫᱟᱲᱮᱭᱟᱜᱼᱟ᱾ ᱤᱧ ᱡᱚᱠᱷᱚᱱ ᱜᱮ ᱵᱟᱹᱧ ᱠᱩᱥᱤᱜ ᱠᱟᱱᱟ ᱛᱤᱱ ᱦᱟᱹᱵᱤᱡ, ᱩᱱ ᱯᱚᱨᱡᱚᱱᱛᱚ ᱚᱱᱟ ᱫᱚ ᱨᱟᱹᱯᱩᱫ ᱤᱫᱟᱹᱧ, ᱟᱨᱚᱧ ᱜᱚᱲᱦᱚᱱᱮᱜᱼᱟ, ᱨᱟᱹᱯᱩᱫ ᱤᱫᱟᱹᱧ, ᱜᱚᱲᱦᱚᱱᱮᱜ ᱟᱹᱧ᱾ ᱤᱱᱠᱟᱹ ᱠᱟᱛᱮ ᱤᱧ ᱡᱚᱠᱷᱚᱱᱤᱧ ᱢᱮᱱᱫᱟ, ᱦᱮᱸ, ᱢᱤᱫᱴᱟᱝ ᱦᱚᱲ ᱯᱟᱲᱦᱟᱣ ᱠᱟᱛᱮ ᱠᱩᱥᱤᱜᱼᱟᱭ, ᱨᱟᱹᱥᱠᱟᱹᱜᱼᱟᱭ, ᱢᱟᱱᱮ ᱟᱹᱰᱤ ᱫᱤᱱᱮ ᱫᱤᱥᱟᱹ ᱫᱚᱦᱚ ᱫᱟᱲᱮᱭᱟᱜᱼᱟ᱾ ᱮᱸᱰᱮᱠᱷᱟᱱ ᱚᱱᱟ ᱫᱚ ᱟᱹᱞᱤᱧ ᱦᱮᱸ ᱜᱟᱱ ᱟᱠᱟᱱᱟ, ᱟᱫᱚᱧ ᱠᱳᱞᱟ᱾ ᱟᱨ ᱢᱤᱫᱴᱟᱝ ᱯᱩᱛᱷᱤ, ᱚᱱᱟ ᱫᱚ? ᱚᱱᱟ ᱫᱚ ᱦᱩᱭᱩᱜ ᱠᱟᱱᱟ ᱚᱱᱛᱚᱨ ᱛᱟᱞᱟ ᱥᱚᱡᱽ, ᱱᱚᱜᱼᱚ ᱱᱚᱣᱟᱴᱟᱜ᱾ ᱟᱪᱪᱷᱟ, ᱟᱪᱪᱷᱟ᱾ ᱱᱚᱣᱟ ᱫᱚ 17 ᱜᱚᱴᱟᱝ ᱠᱟᱹᱦᱱᱤ ᱢᱮᱱᱟᱜᱼᱟ᱾ ᱱᱚᱣᱟ ᱫᱚ ᱤᱧᱟᱹᱜ ᱟᱥᱚᱞ ᱧᱩᱛᱩᱢ ᱛᱮ᱾ ᱦᱮᱸ, ᱱᱚᱣᱟ ᱫᱚ ᱮᱠᱮᱱ ᱡᱚᱛᱚ ᱡᱟᱦᱟᱸ ᱵᱚᱱ ᱧᱮᱞ ᱧᱟᱢ ᱮᱫᱟ ᱪᱤᱛᱟᱹᱨ ᱠᱚ ᱢᱮᱫ ᱥᱟᱢᱟᱝ ᱠᱚᱨᱮ ᱥᱟᱶᱛᱟ ᱨᱮᱱᱟᱜ, ᱟᱪᱪᱷᱟ, ᱟᱪᱪᱷᱟ᱾ ᱚᱱᱟ ᱠᱚ ᱟᱛᱮᱫ ᱜᱮ᱾ ᱟᱪᱪᱷᱟ, ᱪᱮᱫ ᱪᱮᱫ ᱫᱟᱱᱟᱝ ᱧᱩᱛᱩᱢ ᱛᱮᱢ ᱚᱞ ᱞᱮᱫᱟ? ᱤᱧᱟᱹᱜ ᱫᱟᱱᱟᱝ ᱧᱩᱛᱩᱢ ᱫᱚ ᱵᱟᱨᱭᱟ ᱜᱮ ᱱᱤᱛᱚᱜ ᱫᱚᱧ ᱵᱮᱣᱦᱟᱨ ᱮᱫᱟ᱾ ᱢᱤᱫ ᱫᱚ ᱦᱩᱭᱩᱜ ᱠᱟᱱᱟ ᱥᱟᱠᱚᱢ ᱥᱚᱨᱮᱱ, ᱱᱚᱣᱟ ᱫᱚ ᱚᱱᱚᱬᱦᱮ ᱟᱨ ᱜᱤᱫᱽᱨᱟᱹ ᱵᱟᱣᱞᱤ, ᱟᱨ ᱨᱟᱹᱥᱠᱟᱹ ᱨᱟᱥᱟ ᱥᱚᱨᱮᱱ, ᱱᱚᱣᱟ ᱫᱚ ᱞᱟᱸᱫᱟ ᱨᱟᱥᱟ ᱠᱟᱹᱦᱱᱤ ᱜᱮ ᱚᱱᱟ ᱫᱚ ᱩᱪᱷᱟᱹᱱᱚᱜᱼᱟ᱾ ᱟᱨ ᱱᱚᱣᱟ ᱟᱨ ᱤᱧᱟᱹᱜ ᱟᱥᱚᱞ ᱧᱩᱛᱩᱢ ᱛᱮᱫᱚ ᱜᱟᱭᱟᱱ ᱟᱨ ᱱᱚᱜᱼᱚ ᱱᱚᱝᱠᱟᱱ ᱠᱟᱹᱦᱱᱤ ᱠᱚ, ᱡᱟᱦᱟᱸ ᱥᱤᱨᱤᱭᱟᱥ ᱠᱟᱹᱦᱱᱤ ᱡᱟᱦᱟᱸ ᱠᱚ ᱢᱮᱛᱟᱜ ᱠᱟᱱᱟ ᱟᱨᱠᱤ᱾ ᱟᱪᱪᱷᱟ᱾ ᱡᱟᱦᱟᱸ ᱠᱟᱹᱦᱱᱤ ᱠᱚ ᱯᱟᱲᱦᱟᱣ ᱞᱮᱠᱷᱟᱱ ᱫᱚ ᱚᱱᱟ ᱫᱚ ᱰᱚᱸᱰᱮᱠ ᱩᱭᱦᱟᱹᱨ ᱨᱟᱢ ᱫᱩᱲᱩᱵ ᱛᱷᱤᱨ ᱠᱟᱛᱮ ᱡᱮ ᱪᱮᱫ ᱠᱟᱱᱟ ᱱᱚᱜᱼᱚ ᱱᱚᱝᱠᱟᱱᱟᱜ ᱢᱤᱫᱴᱟᱝ ᱟᱨᱠᱤ᱾ ᱟᱫᱚ ᱚᱱᱟ ᱢᱚᱫᱽᱫᱷᱮ ᱨᱳᱢᱟᱱᱴᱤᱠ, ᱟᱨ ᱫᱟᱫᱟ, ᱨᱳᱢᱟᱱᱴᱤᱠ ᱚᱱᱮ ᱤᱛᱟᱹ ᱨᱮ ᱚᱛᱮᱛ ᱥᱚᱨᱮᱱ? ᱚᱱᱟ ᱫᱚ ᱮᱛᱚᱦᱚᱵ ᱨᱮ᱾ ᱟᱨ ᱱᱚᱝᱠᱟᱱᱟᱜ ᱤᱭᱟᱹ ᱫᱚ ᱵᱟᱝ ᱛᱟᱦᱮᱸ ᱠᱟᱱᱟ ᱡᱮ ᱱᱚᱝᱠᱟ ᱜᱤᱧ ᱞᱮᱛᱟᱲᱤᱧ ᱚᱞ ᱤᱫᱤ ᱫᱟᱲᱮᱭᱟᱜᱼᱟ᱾ ᱟᱨ ᱱᱚᱝᱠᱟ ᱫᱚ ᱵᱟᱹᱧ ᱟᱸᱥ ᱞᱮᱱ ᱛᱟᱦᱮᱸᱫ᱾ ᱠᱤᱱᱛᱩ ᱡᱚᱠᱷᱚᱱᱤᱧ ᱧᱮᱞ ᱠᱮᱫᱟ ᱡᱮ ᱚᱞ ᱚᱞᱛᱮ ᱮᱢᱚᱱ ᱦᱩᱭᱱᱟ ᱡᱮ ᱚᱠᱟ ᱠᱷᱚᱱ ᱡᱮ ᱱᱚᱣᱟ ᱠᱚ ᱠᱟᱹᱦᱱᱤ ᱠᱚ ᱜᱚᱲᱦᱚᱱᱚᱜ ᱠᱟᱱᱟ, ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱟᱪᱪᱷᱟ᱾ ᱱᱤᱛᱚᱜ ᱡᱩᱫᱤᱧ ᱦᱤᱥᱟᱹᱵᱟ, ᱛᱚ 19ᱴᱤ ᱟᱨ 17ᱴᱤ ᱛᱤᱱᱟᱹᱜ ᱦᱩᱭᱩᱜ ᱠᱟᱱᱟ? 9 7 16, 36ᱴᱤ᱾ ᱚᱱᱟ ᱦᱩᱭᱩᱜ ᱠᱟᱱᱟ 14ᱴᱤ, 36 ᱟᱨ 4 40, 50ᱴᱤ᱾ ᱚᱱᱚᱬᱦᱮ ᱜᱤᱫᱽᱨᱟᱹ ᱵᱟᱣᱞᱤ ᱯᱨᱟᱭ 200ᱴᱤ᱾ ᱟᱪᱪᱷᱟ᱾ ᱜᱟᱭᱟᱱ ᱥᱟᱛᱴᱤ᱾ ᱱᱩᱱᱟᱹᱜ ᱜᱟᱱ ᱚᱞ ᱩᱱᱟᱹᱜ ᱚᱞ ᱢᱮᱱᱟᱜᱼᱟ᱾ ᱛᱟᱦᱞᱮ ᱟᱨᱚ ᱱᱤᱛᱚᱜ ᱟᱨᱚ ᱵᱟᱨᱭᱟ ᱟᱨᱚ ᱠᱟᱹᱦᱱᱤᱧ ᱚᱞ ᱠᱟᱫᱟ, ᱦᱟᱞᱮ ᱦᱟᱞᱮ ᱜᱮ᱾ ᱚᱱᱟ ᱛᱟᱦᱞᱮ ᱚᱱᱟ ᱟᱨᱚ ᱢᱟᱱᱮ ᱥᱤᱨᱤᱭᱟᱥ ᱠᱟᱹᱦᱱᱤ, ᱚᱱᱟ ᱫᱚ ᱦᱩᱭᱩᱜ ᱠᱟᱱᱟ ᱟᱹᱠᱤᱞ ᱤᱛᱟᱹ ᱟᱨ ᱩᱯᱨᱩᱢ᱾ ᱚᱱᱟ ᱫᱚ ᱟᱹᱣᱨᱤ ᱩᱪᱷᱟᱹᱱᱚᱜ ᱚᱠᱟ ᱨᱮᱦᱚᱸ᱾ ᱚᱱᱟ ᱟᱫᱚ ᱵᱟᱹᱧ ᱚᱞ ᱱᱚᱣᱟ ᱠᱟᱫᱟ᱾ ᱠᱚᱫᱚ ᱟᱢ ᱱᱩᱱᱟᱹᱜ ᱦᱚᱲᱢᱚ ᱛᱚᱢ ᱞᱟᱹᱭᱫᱟ, ᱢᱟᱱᱮ ᱵᱟᱢ ᱦᱟᱱᱛᱮ ᱱᱟᱛᱮ ᱫᱟᱲᱮᱭᱟᱜᱼᱟ ᱚᱱᱠᱟ᱾ ᱦᱮᱸ, ᱢᱟᱱᱮ ᱞᱮᱸᱜᱟ ᱫᱷᱟᱨᱮ ᱠᱟᱹᱴᱤᱡ ᱤᱧ ᱟᱹᱪᱩᱨ ᱪᱤᱠᱟᱹ ᱫᱟᱲᱮᱭᱟᱜᱼᱟ᱾ ᱠᱟᱛᱮᱢ ᱚᱞ ᱫᱟ? ᱞᱮᱸᱜᱟ ᱫᱷᱟᱨᱮ ᱠᱟᱹᱴᱤᱡ ᱤᱧ ᱟᱹᱪᱩᱨ ᱫᱟᱲᱮᱭᱟᱜᱼᱟ, ᱥᱚᱴᱚ ᱫᱟᱲᱮᱭᱟᱜᱼᱟ ᱱᱟᱥᱮᱱᱟᱜ᱾ ᱚᱱᱟᱨᱮ ᱚᱱᱠᱟ ᱠᱟᱛᱮ ᱞᱮᱛᱟᱲ 20 ᱢᱤᱱᱤᱴ ᱤᱧ ᱛᱟᱦᱮᱸ ᱫᱟᱲᱮᱭᱟᱜᱼᱟ᱾ ᱟᱪᱪᱷᱟ᱾ ᱚᱱᱟ ᱫᱚ ᱱᱚᱜᱼᱚ ᱱᱚᱝᱠᱟ᱾ ᱦᱟᱱᱟ ᱴᱷᱮᱱ ᱦᱟᱹᱥᱩᱣᱟ, ᱱᱚᱜᱼᱚ ᱱᱚᱰᱮ᱾ ᱟᱫᱚ ᱡᱤᱨᱟᱹᱜ ᱤᱧ ᱱᱚᱜᱼᱚ ᱱᱚᱝᱠᱟ ᱠᱟᱛᱮ ᱟᱨᱦᱚᱸ ᱦᱚᱭᱛᱳ 15-20 ᱢᱤᱱᱤᱴ ᱱᱚᱜᱼᱚ ᱱᱚᱝᱠᱟ᱾ ᱤᱧᱟᱹᱜ ᱰᱮᱞᱤ ᱨᱩᱴᱤᱱ ᱦᱩᱭᱩᱜ ᱠᱟᱱ ᱛᱤᱧᱟᱹ ᱥᱮᱛᱟᱜ ᱠᱷᱚᱱ ᱤᱭᱟᱹ ᱫᱚ ᱟᱨᱠᱤ, ᱡᱟᱦᱟᱸ ᱫᱚ ᱮᱴᱟᱜ ᱡᱩᱫᱤ ᱮᱴᱟᱜ ᱤᱭᱟᱹ ᱠᱚᱧ ᱯᱟᱲᱦᱟᱣ, ᱥᱮᱛᱟᱜ ᱥᱚᱢᱚᱭ ᱫᱚ ᱮᱴᱟᱜ ᱯᱚᱛᱨᱚ ᱯᱚᱛᱨᱤᱠᱟ ᱠᱚ, ᱯᱩᱛᱷᱤ ᱠᱚᱧ ᱯᱟᱲᱦᱟᱣᱟ᱾ ᱟᱨ ᱛᱟᱨᱯᱚᱨᱮ ᱛᱩᱯᱩ ᱡᱚᱢ, ᱛᱤᱠᱤᱱ ᱵᱮᱲᱟ ᱫᱚ ᱚᱱᱠᱟ ᱠᱟᱹᱦᱱᱤ ᱠᱚᱨᱮᱱᱟᱜ ᱯᱞᱚᱴ ᱠᱚᱧ ᱩᱭᱦᱟᱹᱨᱟ᱾ ᱟᱨ ᱤᱧᱟᱹᱜ ᱚᱞᱚᱜ ᱨᱮᱭᱟᱜ ᱴᱟᱭᱤᱢ ᱦᱩᱭᱩᱜ ᱠᱟᱱᱟ ᱟᱹᱭᱩᱵ ᱵᱮᱲᱟ 8ᱴᱟ ᱠᱷᱚᱱ 9:30ᱴᱟ ᱦᱟᱹᱵᱤᱡ᱾ ᱟᱪᱪᱷᱟ᱾ ᱱᱚᱣᱟ ᱜᱮ ᱛᱤᱧᱟᱹᱜ ᱰᱮᱞᱤ ᱨᱩᱴᱤᱱ ᱟᱨᱠᱤ, ᱱᱚᱝᱠᱟ ᱠᱟᱛᱮ᱾ ᱠᱚ ᱜᱚᱲᱚᱣᱟᱢ ᱠᱟᱱᱟ? ᱜᱚᱲᱚ ᱵᱚᱞᱛᱮ ᱫᱚ ᱱᱚᱝᱠᱟ ᱡᱟᱦᱟᱸᱭ ᱱᱚᱜᱼᱚ ᱱᱚᱝᱠᱟ ᱟᱹᱰᱤ ᱦᱚᱲ ᱜᱮ ᱢᱮᱱ ᱜᱟᱱᱚᱜᱼᱟ, ᱱᱚᱝᱠᱟ ᱡᱮᱢᱚᱱ ᱱᱩᱠᱩ ᱦᱮᱢᱟᱞ ᱛᱟᱵᱚᱱ, ᱱᱩᱠᱩ ᱦᱚᱸ ᱡᱮᱢᱚᱱ ᱡᱟᱦᱟᱱᱟᱜ ᱫᱩ ᱫᱮᱞᱟ ᱨᱮ ᱢᱮᱱᱟᱜ ᱠᱚᱣᱟ᱾ ᱠᱟᱞᱤᱨᱟᱢ ᱢᱮᱱᱟᱭᱟ ᱱᱚᱝᱠᱟ ᱡᱮᱢᱚᱱ, ᱞᱟᱦᱟᱛᱮ ᱢᱤᱫᱴᱟᱝ ᱤᱧ ᱨᱮᱱ ᱜᱮ ᱢᱤᱫᱴᱟᱝ ᱠᱞᱟᱥᱢᱮᱴ, ᱱᱚᱣᱟ ᱩᱪᱷᱟᱹᱱ ᱜᱚᱲᱚ ᱨᱮ, ᱜᱚᱲᱚ ᱵᱚᱞᱛᱮ ᱚᱱᱟ ᱤᱫᱤ ᱟᱹᱜᱩ ᱨᱮ, ᱚᱱᱟ ᱫᱚ ᱦᱩᱭᱩᱜ ᱠᱟᱱᱟ ᱠᱚᱱᱤᱠᱟ ᱴᱩᱰᱩ ᱢᱮᱱᱛᱮ ᱟᱨᱠᱤ᱾ ᱩᱱᱤ ᱟᱞᱮ ᱢᱤᱫᱴᱟᱝ ᱠᱞᱟᱥᱢᱮᱴ, ᱱᱚᱣᱟᱴᱟᱜ ᱫᱚ ᱦᱤᱲᱤᱧ ᱠᱟᱫᱟ, ᱱᱚᱣᱟᱴᱟᱜ ᱫᱚ ᱩᱱᱤ ᱜᱮ ᱩᱪᱷᱟᱹᱱ ᱠᱟᱫᱟᱭ, ᱱᱚᱣᱟᱴᱟᱜ ᱫᱚ ᱯᱚᱭᱥᱟ ᱫᱚ ᱮᱢ ᱠᱟᱫᱟ᱾ ᱚᱱᱟ ᱟᱸᱡᱚᱢ ᱨᱟᱹᱥᱠᱟᱹ ᱥᱟᱶᱛᱮ ᱩᱱᱤ ᱜᱮ ᱱᱚᱣᱟ ᱫᱚᱭ ᱩᱪᱷᱟᱹᱱ ᱠᱟᱫᱟ ᱟᱨᱠᱤ, ᱱᱚᱣᱟᱴᱟᱜ ᱫᱚ᱾ ᱟᱪᱪᱷᱟ, ᱟᱪᱪᱷᱟ᱾ ᱩᱱᱤ ᱜᱮ ᱚᱱᱟ ᱡᱟᱦᱟᱸ ᱴᱷᱮᱱ ᱯᱨᱮᱥ ᱮ ᱤᱫᱤ ᱟᱹᱜᱩ, ᱩᱱᱤ ᱜᱮ ᱠᱚᱨᱟᱣ ᱞᱮᱫ ᱛᱟᱦᱮᱸᱫ ᱮ᱾ ᱛᱟᱨᱯᱚᱨ ᱫᱚ ᱟᱫᱚ ᱩᱱᱤ ᱥᱟᱞᱟᱜ ᱩᱯᱨᱩᱢ ᱦᱩᱭᱮᱱ ᱠᱷᱟᱱ ᱫᱚ ᱟᱫᱚ ᱱᱤᱡᱮ ᱛᱮᱜᱮ ᱠᱚᱨᱟᱣ ᱦᱩᱭᱩᱜ ᱠᱟᱱᱟ ᱟᱨᱠᱤ᱾ ᱟᱪᱪᱷᱟ, ᱟᱪᱪᱷᱟ᱾ ᱟᱪᱪᱷᱟ, ᱛᱟᱦᱚᱞᱮ ᱦᱚᱸᱜᱼᱚᱭ ᱡᱮ ᱟᱢ ᱫᱚ ᱥᱚᱵ ᱥᱚᱢᱚᱭ ᱱᱚᱝᱠᱟ ᱜᱤᱛᱤᱡ ᱜᱮᱢ ᱛᱟᱦᱮᱱ ᱠᱟᱱᱟ, ᱚᱲᱟᱜ ᱨᱮᱫᱚ ᱛᱟᱦᱚᱞᱮ ᱚᱠᱚᱭ ᱠᱚ? ᱚᱲᱟᱜ ᱨᱮᱫᱚ ᱟᱫᱚ ᱤᱧ ᱟᱭᱳ ᱟᱨ ᱤᱧ ᱠᱷᱚᱱ ᱦᱩᱰᱤᱧ ᱢᱤᱥᱨᱟ, ᱟᱨ ᱩᱱᱠᱩ ᱜᱮ ᱢᱮᱱᱟᱜ ᱠᱚᱣᱟ, ᱩᱱᱠᱩ ᱜᱮ ᱢᱤᱥᱨᱟ ᱡᱟᱶᱟᱭ, ᱵᱷᱟᱹᱜᱽᱱᱟᱹ ᱵᱷᱟᱹᱜᱽᱱᱤ, ᱩᱱᱠᱩ ᱫᱚ ᱥᱠᱩᱞ ᱠᱚᱞᱮᱡᱽ ᱠᱚᱨᱮ ᱠᱚ ᱯᱟᱲᱦᱟᱜᱼᱟ, ᱚᱱᱠᱟ ᱠᱟᱛᱮᱫ ᱜᱮ ᱟᱨᱠᱤ᱾ ᱟᱪᱪᱷᱟ᱾ ᱟᱨ ᱱᱚᱣᱟ ᱟᱢ ᱠᱤ ᱚᱱᱠᱟᱱ ᱥᱚᱨᱠᱟᱨ ᱯᱟᱦᱴᱟ ᱠᱷᱚᱱ ᱠᱤ ᱚᱱᱠᱟᱱᱟᱜ ᱛᱚᱞᱟᱥ ᱠᱚᱠᱚ ᱦᱟᱛᱟᱣ ᱵᱟᱲᱟ ᱟᱠᱟᱫᱟ? ᱥᱚᱨᱠᱟᱨ ᱯᱟᱦᱴᱟ ᱠᱷᱚᱱ ᱛᱚᱞᱟᱥ ᱫᱚ ᱵᱟᱹᱱᱩᱜᱼᱟ, ᱛᱚᱵᱮ ᱟᱹᱰᱤ ᱯᱚᱨᱮ ᱢᱤᱫᱴᱟᱝ ᱤᱭᱟᱹ, ᱟᱹᱰᱤ ᱦᱚᱲ ᱠᱚ ᱱᱚᱣᱟ ᱠᱚᱨᱮᱱ ᱥᱩᱨ ᱠᱚᱨᱮᱱ ᱠᱚ ᱢᱮᱱᱟ, ᱢᱤᱫᱴᱟᱝ ᱤᱭᱟᱹ ᱵᱷᱟᱛᱟ ᱵᱟᱝ ᱧᱟᱢᱚᱜᱼᱟ, ᱚᱱᱟ ᱡᱟᱦᱟᱸ ᱠᱚ ᱢᱮᱛᱟᱜ ᱠᱟᱱ ᱤᱭᱟᱹ ᱟᱨᱠᱤ, ᱯᱨᱚᱛᱤᱵᱚᱱᱫᱷᱤ᱾ ᱯᱨᱚᱛᱤᱵᱚᱱᱫᱷᱤ ᱵᱷᱟᱛᱟ, ᱚᱱᱟ 2020 ᱠᱷᱚᱱ ᱪᱟᱹᱞᱩ ᱟᱠᱟᱱ ᱛᱤᱧᱟᱹ᱾ ᱞᱟᱦᱟ ᱠᱷᱚᱱ ᱫᱚ ᱵᱟᱝ, ᱞᱟᱦᱟ ᱠᱷᱚᱱ ᱫᱚ ᱤᱧ ᱜᱮ ᱵᱟᱹᱧ ᱤᱭᱟᱹ ᱞᱮᱫ ᱛᱟᱦᱮᱸᱫ᱾ ᱚᱱᱠᱟ ᱛᱚᱲᱡᱳᱲ ᱵᱟᱹᱱᱩᱜ ᱛᱤᱧᱟᱹ, ᱮᱢᱚᱜ ᱟᱠᱚ ᱥᱮ ᱵᱟᱠᱚ ᱮᱢᱚᱜᱼᱟ, ᱚᱱᱟ ᱢᱤᱫᱴᱟᱝ ᱥᱚᱢᱚᱥᱥᱟ ᱛᱚ᱾ ᱵᱟᱹᱧ ᱤᱭᱟᱹ ᱛᱟᱦᱮᱸᱫ, 2020 ᱠᱷᱚᱱ ᱪᱟᱹᱞᱩ ᱟᱠᱟᱱᱟ ᱚᱱᱟ ᱫᱚ᱾ ᱱᱮᱛᱟᱨ ᱜᱮ, ᱞᱟᱦᱟ ᱛᱮᱫᱚ ᱵᱟᱝ᱾ ᱚᱱᱚᱞᱤᱭᱟᱹ ᱞᱮᱠᱟᱛᱮ ᱟᱨᱚ ᱠᱤ ᱚᱱᱠᱟᱱᱟᱜ ᱠᱳᱱᱳ ᱛᱚᱞᱟᱥ ᱠᱳᱱᱳ ᱥᱚᱝᱜᱚᱴᱷᱚᱱ ᱠᱚ ᱠᱷᱚᱱ ᱠᱚ ᱦᱟᱛᱟᱣᱟ? ᱥᱚᱝᱜᱚᱴᱷᱚᱱ ᱠᱷᱚᱱ ᱫᱚ ᱵᱟᱝ, ᱱᱚᱝᱠᱟᱱ ᱢᱤᱫ ᱵᱟᱨ ᱦᱚᱲ ᱡᱟᱦᱟᱸ ᱥᱩᱨ ᱥᱩᱯᱩᱨ ᱠᱚᱨᱮᱱ ᱟᱸᱡᱚᱢ ᱧᱟᱢ ᱠᱟᱛᱮ ᱠᱚ ᱦᱮᱡ ᱟᱠᱟᱱᱟ, ᱟᱨ ᱵᱟᱹᱠᱤ ᱫᱚ ᱥᱟᱺᱜᱤᱧ ᱠᱷᱚᱱ ᱜᱮ ᱟᱫᱚ ᱯᱷᱳᱱ ᱛᱟᱞᱟ ᱛᱮᱜᱮ ᱜᱚᱞᱯᱷᱚ ᱫᱚ ᱦᱩᱭ ᱟᱠᱟᱱᱟ, ᱢᱮᱱᱠᱷᱟᱱ ᱦᱮᱡ ᱫᱚ ᱵᱟᱠᱚ ᱦᱮᱡ ᱟᱠᱟᱱᱟ ᱚᱱᱠᱟ ᱫᱚ ᱟᱨᱠᱤ᱾ ᱩᱱᱠᱩ ᱡᱟᱦᱟᱸ ᱥᱩᱨ ᱥᱩᱡᱚᱱ ᱠᱟᱱᱟ, ᱩᱱᱤ ᱟᱨᱠᱤ ᱮᱠᱡᱚᱱ ᱦᱮᱢᱟᱞ ᱢᱮᱱᱟᱭᱟ, ᱠᱟᱞᱤᱨᱟᱢ ᱵᱟ ᱩᱱᱤ ᱞᱚᱠᱷᱚᱱ ᱠᱤᱥᱠᱩ ᱦᱮᱡ ᱞᱮᱱ ᱛᱟᱦᱮᱸ ᱱᱚᱰᱮ᱾ ᱵᱟᱠᱷᱟᱱ ᱟᱫᱚ ᱦᱮᱡ ᱵᱟᱲᱟ ᱫᱚ ᱚᱱᱠᱟ ᱫᱚ ᱡᱮ ᱪᱟᱞᱟᱣ, ᱞᱟᱹᱭ ᱫᱚᱠᱚ ᱞᱟᱹᱭ ᱵᱟᱲᱟ ᱟᱠᱟᱫ ᱜᱮᱭᱟ ᱡᱮ ᱪᱟᱞᱟᱣ ᱦᱩᱭᱩᱜᱼᱟ, ᱟᱫᱚ ᱚᱱᱠᱟ ᱫᱚ ᱵᱟᱝ ᱠᱚ ᱦᱮᱡ ᱵᱟᱲᱟ ᱟᱠᱟᱱᱟ ᱟᱨᱠᱤ᱾ ᱚᱵᱚᱥᱥᱳᱭ ᱵᱟᱝ ᱦᱮᱡ ᱨᱮᱦᱚᱸ ᱢᱤᱫᱴᱟᱝ ᱠᱟᱨᱚᱱ ᱦᱚᱸ ᱦᱩᱭ ᱫᱟᱲᱮᱭᱟᱜᱼᱟ, ᱠᱟᱨᱚᱱ ᱞᱚᱠᱰᱟᱣᱩᱱ ᱢᱤᱫᱴᱟᱝ ᱪᱟᱞᱟᱜ ᱠᱟᱱ ᱛᱟᱦᱮᱸ ᱛᱚ, ᱱᱚᱣᱟ ᱦᱚᱸ ᱢᱤᱫᱴᱟᱝ ᱠᱟᱨᱚᱱ ᱦᱩᱭ ᱫᱟᱲᱮᱭᱟᱜᱼᱟ᱾ ᱥᱟᱶᱦᱮᱫ ᱤᱫᱤ ᱠᱟᱛᱮᱫ ᱟᱢ ᱛᱤᱱᱟᱹᱜ ᱜᱟᱱ ᱪᱮᱫ ᱠᱚ ᱠᱩᱠᱢᱩ ᱢᱮᱱᱟᱜ ᱛᱟᱢᱟ? ᱠᱩᱠᱢᱩ ᱫᱚ ᱪᱮᱫ ᱤᱧ ᱞᱟᱹᱭᱟ, ᱤᱧ ᱫᱚ ᱚᱞ ᱛᱤᱱ ᱫᱤᱱ ᱡᱮᱣᱮᱫ ᱤᱧ ᱛᱟᱦᱮᱱᱟ ᱩᱱ ᱫᱤᱱ ᱚᱞ ᱟᱠᱟ ᱜᱤᱧ ᱛᱟᱦᱮᱱᱟ᱾ ᱱᱤᱭᱟᱹ ᱯᱚᱨᱮ ᱤᱧᱟᱹᱜ ᱱᱚᱣᱟᱴᱟᱜ ᱠᱟᱹᱦᱱᱤ ᱯᱚᱨᱮ ᱤᱧᱟᱹᱜ ᱱᱟᱴᱚᱠ ᱨᱮᱱᱟᱜ ᱢᱤᱫᱴᱟᱝ ᱥᱚᱝᱠᱚᱞᱚᱱ ᱚᱰᱚᱠ ᱨᱮᱭᱟᱜ ᱤᱪᱪᱷᱟᱹ ᱢᱮᱱᱟᱜ ᱛᱤᱧᱟᱹ᱾ ᱤᱱᱟᱹ ᱯᱚᱨᱮ ᱤᱧᱟᱹᱜ ᱚᱱᱚᱬᱦᱮ ᱟᱛᱮᱫ ᱟᱨ ᱤᱪᱪᱷᱟᱹ ᱢᱮᱱᱟᱜ ᱛᱤᱧᱟᱹ ᱞᱟᱹᱴᱩ, ᱡᱟᱦᱟᱸ ᱫᱚ ᱡᱮᱞᱮᱧ ᱠᱟᱹᱦᱱᱤ ᱠᱚ ᱢᱮᱛᱟᱜ ᱠᱟᱱ, ᱚᱱᱟ ᱫᱚ ᱦᱟᱸᱜ ᱦᱟᱯᱮ ᱧᱚᱜ, ᱯᱚᱨᱮ ᱧᱚᱜ ᱟᱨᱠᱤ, ᱚᱱᱟ ᱫᱚ ᱟᱹᱣᱨᱤᱧ ᱮᱦᱚᱵ, ᱚᱱᱠᱟ ᱫᱚ ᱟᱹᱣᱨᱤᱧ ᱮᱦᱚᱵᱟ ᱛᱚ, ᱚᱱᱠᱟᱱᱟᱜ ᱤᱪᱪᱷᱟᱹ ᱢᱮᱱᱟᱜ ᱛᱤᱧᱟᱹ, ᱚᱞᱟᱹᱧ ᱟᱨᱠᱤ᱾ ᱚᱱᱟ ᱯᱟᱦᱴᱟ ᱦᱚᱸ, ᱚᱱᱟ ᱯᱟᱦᱴᱟ ᱜᱮ ᱪᱮᱫᱟᱜ ᱵᱟᱫ ᱛᱟᱦᱮᱱᱟ? ᱤᱭᱟᱹ ᱠᱚᱦᱚᱸ ᱪᱮᱥᱴᱟ ᱦᱩᱭᱩᱜᱼᱟ, ᱢᱤᱫᱴᱟᱝ ᱜᱮ ᱯᱩᱨᱱᱟᱝᱜᱚ ᱵᱟᱝ ᱨᱮᱦᱚᱸ, ᱢᱟᱱᱮ ᱵᱟᱨᱭᱟ ᱛᱮ ᱢᱤᱫᱴᱟᱝ ᱵᱳᱭ, ᱱᱚᱜᱼᱚ ᱱᱚᱝᱠᱟ ᱟᱨᱠᱤ᱾ ᱚᱱᱠᱟ ᱦᱟᱞᱚᱛ ᱛᱟᱞᱟᱨᱮᱢ ᱚᱞ ᱤᱫᱤᱭᱮᱫᱟ, ᱚᱱᱟ ᱫᱚ ᱟᱹᱰᱤ ᱢᱟᱹᱱ ᱟᱱᱟᱜ ᱟᱨ ᱥᱟᱨᱦᱟᱣ ᱟᱱᱟᱜ ᱠᱟᱱ ᱜᱮᱭᱟ᱾ ᱟᱨ ᱢᱤᱫᱴᱟᱝ ᱤᱪᱪᱷᱟᱹ ᱛᱟᱦᱮᱸ ᱠᱟᱱ ᱛᱤᱧᱟᱹ, ᱚᱱᱟ ᱫᱚ ᱦᱟᱸᱜ ᱤᱧ ᱫᱟᱲᱮᱭᱟᱜᱼᱟ ᱥᱮ ᱵᱟᱝ, ᱠᱟᱨᱚᱱ ᱚᱱᱟ ᱫᱚ ᱠᱟᱹᱴᱤᱡ ᱟᱨ ᱯᱟᱲᱦᱟᱣ ᱴᱟᱲᱦᱟᱣ ᱢᱤᱫᱴᱟᱝ ᱵᱮᱯᱟᱨ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱥᱤᱱᱮᱢᱟ ᱨᱮ ᱥᱠᱨᱤᱯᱴ ᱟᱨᱠᱤ᱾ ᱟᱪᱪᱷᱟ, ᱟᱪᱪᱷᱟ᱾ ᱠᱟᱨᱚᱱ ᱤᱧ ᱛᱚ ᱞᱟᱦᱟ ᱨᱮᱜᱤᱧ ᱞᱟᱹᱭ ᱠᱟᱫᱟ, ᱤᱧ ᱫᱚ ᱚᱵᱷᱤᱱᱚᱭ ᱥᱮᱫ ᱢᱤᱫᱴᱟᱝ ᱠᱟᱹᱴᱤᱡ ᱱᱮᱠ ᱛᱟᱦᱮᱸ ᱠᱟᱱ ᱛᱤᱧᱟᱹ, ᱠᱩᱥᱤᱭᱟᱜ ᱟᱹᱧ᱾ ᱢᱟᱱᱮ ᱢᱤᱫᱴᱟᱝ ᱜᱤᱫᱽᱨᱟᱹ ᱩᱢᱮᱨ ᱠᱷᱚᱱ ᱜᱮ ᱪᱮᱫ ᱡᱮ ᱢᱤᱫᱴᱟᱝ ᱨᱟᱹᱥᱠᱟᱹ ᱦᱮᱡ ᱞᱮᱱ, ᱵᱟᱹᱧ ᱵᱟᱲᱟᱭᱟ᱾ ᱢᱟᱱᱮ ᱟᱹᱰᱤ ᱟᱹᱛᱷᱟᱹᱱ ᱡᱟᱛᱨᱟ ᱠᱚ ᱧᱮᱞ ᱦᱩᱭ ᱠᱟᱱᱟ, ᱵᱟᱝᱞᱟ ᱜᱮᱢ ᱢᱮᱱ, ᱥᱟᱱᱛᱟᱲᱤ ᱜᱮᱢ ᱢᱮᱱ, ᱩᱱᱫᱚ ᱥᱤᱱᱮᱢᱟ ᱠᱚᱫᱚ ᱦᱚᱭᱛᱳ ᱵᱟᱝ ᱧᱮᱞ ᱦᱩᱭᱩᱜ ᱛᱟᱦᱮᱸᱫ᱾ ᱚᱵᱷᱤᱱᱚᱭ ᱥᱮᱫ ᱤᱧᱟᱹᱜ ᱤᱪᱪᱷᱟᱹ ᱛᱟᱦᱮᱸ ᱠᱟᱱᱟ ᱡᱮ ᱚᱵᱷᱤᱱᱚᱭ ᱥᱮᱫ ᱤᱧ ᱪᱟᱞᱟᱜᱼᱟ ᱟᱨᱠᱤ᱾ ᱟᱪᱪᱷᱟ᱾ ᱡᱚᱠᱷᱚᱱ ᱵᱟᱝ ᱜᱟᱱ ᱞᱮᱱᱟ, ᱛᱟᱦᱚᱞᱮ ᱟᱫᱚ ᱛᱟᱭᱚᱢ ᱛᱮ ᱡᱚᱠᱷᱚᱱ ᱥᱤᱱᱮᱢᱟ ᱠᱚᱧ ᱧᱮᱞ ᱜᱮᱭᱟ ᱤᱭᱩᱴᱤᱭᱩᱵᱽ ᱠᱚᱨᱮ, ᱟᱵᱚ ᱠᱚᱨᱮᱱ ᱠᱚ ᱠᱚᱨᱟᱣᱟ, ᱢᱟᱱᱮ ᱚᱱᱠᱟᱱ ᱠᱩᱥᱤ, ᱩᱱᱠᱩᱣᱟᱜ ᱥᱚᱝᱞᱟᱯ ᱠᱚ, ᱠᱟᱹᱦᱱᱤ ᱠᱚ ᱧᱮᱞ ᱠᱟᱛᱮ ᱵᱟᱝ ᱠᱩᱥᱤ ᱜᱤᱧ ᱵᱩᱡᱷᱟᱹᱣᱟ᱾ ᱚᱱᱠᱟ ᱫᱚ ᱢᱟᱱᱮ ᱩᱱᱟᱹᱜ ᱫᱚ ᱵᱟᱹᱧ ᱠᱩᱥᱤᱭᱟᱜᱼᱟ ᱚᱱᱟ ᱢᱤᱫ ᱵᱟᱨ ᱪᱷᱟᱲᱟ ᱟᱨᱠᱤ᱾ ᱟᱫᱚ ᱚᱱᱟᱛᱤᱧ ᱢᱮᱱᱫᱟ ᱤᱧ ᱦᱚᱸ ᱡᱩᱫᱤᱧ ᱜᱟᱱ ᱠᱮᱭᱟ, ᱟᱫᱚ ᱡᱮᱦᱮᱛᱩ ᱥᱤᱱᱮᱢᱟ ᱥᱠᱨᱤᱯᱴ ᱫᱚ ᱢᱤᱫᱴᱟᱝ ᱡᱩᱫᱟᱹ ᱜᱮᱭᱟ ᱛᱚ, ᱩᱱᱟᱹᱜ ᱵᱟᱲᱟᱭ ᱵᱟᱹᱱᱩᱜᱼᱟ, ᱠᱟᱹᱴᱤᱡ ᱯᱟᱲᱦᱟᱣ ᱴᱟᱲᱦᱟᱣ ᱡᱩᱫᱤ ᱥᱚᱢᱵᱷᱚᱵ ᱦᱩᱭ ᱠᱚᱜᱼᱟ, ᱚᱱᱟ ᱯᱩᱛᱷᱤ ᱯᱟᱛᱷᱟᱢ ᱠᱚ, ᱳᱭ ᱯᱩᱛᱷᱤ ᱠᱚ ᱟᱨᱠᱤ, ᱥᱤᱱᱮᱢᱟ ᱥᱠᱨᱤᱯᱴ ᱪᱮᱫ ᱞᱮᱠᱟ ᱠᱟᱛᱮ ᱚᱞ ᱦᱩᱭᱩᱜᱼᱟ, ᱱᱚᱣᱟ ᱠᱚ ᱢᱤᱫ ᱵᱟᱨ ᱤᱧ ᱯᱟᱲᱦᱟᱣ ᱠᱟᱫᱟ, ᱧᱮᱞ ᱠᱟᱹᱫᱟᱹᱧ᱾ ᱛᱚ ᱚᱱᱟ ᱚᱞᱯᱚ ᱯᱟᱲᱦᱟᱣ ᱠᱟᱛᱮ ᱫᱚ ᱥᱤᱱᱮᱢᱟ ᱥᱠᱨᱤᱯᱴ ᱚᱞ ᱨᱮ ᱛᱤᱱᱟᱹᱜ ᱤᱧ ᱥᱟᱠᱥᱮᱥᱚᱜᱼᱟ, ᱢᱤᱫᱴᱟᱝ ᱤᱧᱟᱹᱜ ᱦᱚᱸ ᱥᱚᱱᱫᱮᱦᱚ ᱢᱮᱱᱟᱜᱼᱟ᱾ ᱟᱨ ᱠᱟᱹᱴᱤᱡ ᱯᱟᱲᱦᱟᱣ ᱨᱮᱭᱟᱜ ᱞᱟᱹᱠᱛᱤ ᱢᱮᱱᱟᱜᱼᱟ, ᱤᱧ ᱚᱱᱛᱮᱧ ᱢᱚᱱᱮᱭᱟ᱾ ᱟᱫᱚ ᱤᱧᱟᱹᱜ ᱠᱟᱹᱦᱱᱤ ᱠᱚᱜᱮ ᱦᱚᱭᱛᱳ ᱢᱟᱱᱮ ᱥᱤᱱᱮᱢᱟ ᱥᱠᱨᱤᱯᱴ ᱞᱮᱠᱟᱛᱮ ᱠᱚᱨᱟᱣ ᱞᱮᱠᱷᱟᱱ ᱜᱟᱱ ᱠᱚᱜᱼᱟ᱾ ᱚᱱᱠᱟᱱᱟᱜ ᱢᱤᱫᱴᱟᱝ ᱤᱪᱪᱷᱟᱹ᱾ ᱜᱚᱝ ᱠᱚᱣᱟ, ᱠᱩᱲᱤ ᱜᱤᱫᱽᱨᱟᱹ ᱜᱚᱝ ᱟᱨᱠᱤ ᱡᱟᱦᱟᱸ᱾ ᱟᱨ ᱢᱤᱫᱴᱟᱝ ᱫᱚ ᱦᱚᱦᱚ ᱟᱠᱚ ᱠᱟᱱ ᱡᱟᱦᱟᱸ ᱜᱚᱝ, ᱚᱱᱟ ᱱᱚᱜᱼᱚᱭ ᱡᱮ ᱯᱷᱟᱨᱟᱠ, ᱢᱩᱸᱡ ᱨᱮᱱᱟᱜ ᱯᱷᱟᱨᱟᱠ ᱟᱨᱠᱤ᱾ ᱟᱪᱪᱷᱟ᱾ ᱢᱤᱫ ᱦᱚᱲᱮ ᱢᱮᱱᱫᱟ, "ᱪᱮᱫᱟᱜ ᱵᱟᱯᱮ ᱜᱚᱝᱤᱧ ᱠᱟᱱᱟ?" ᱩᱱᱤ ᱢᱮᱱᱫᱟᱭ, "ᱵᱟᱠᱚ ᱜᱚᱝᱮ ᱠᱟᱱᱟ ᱛᱚ, ᱚᱱᱟ ᱦᱚᱛᱮᱡ ᱛᱮ ᱤᱭᱟᱹ, ᱢᱟᱱᱮ ᱵᱟᱠᱚ ᱡᱟᱶᱟᱭᱮ ᱠᱟᱱᱟ᱾" ᱚᱱᱟ ᱠᱚ ᱩᱱᱠᱩ ᱠᱚ ᱵᱩᱡᱽ ᱠᱮᱫᱟ᱾ ᱟᱨ ᱱᱩᱭ ᱫᱚᱭ ᱢᱮᱱᱫᱟᱭ, "ᱦᱚᱦᱚ ᱟᱯᱮ ᱠᱟᱹᱱᱟᱹᱧ, ᱪᱮᱫᱟᱜ ᱵᱟᱯᱮ ᱜᱚᱝᱤᱧ ᱠᱟᱱᱟ?" ᱚᱱᱟ ᱠᱟᱛᱷᱟ ᱟᱨᱠᱤ᱾ ᱟᱫᱚ ᱱᱚᱜᱼᱚᱭ ᱡᱮ ᱢᱤᱫᱴᱟᱝ ᱞᱟᱸᱫᱟ ᱥᱤᱨᱡᱟᱹᱣ ᱮᱱᱟ, ᱱᱚᱜᱼᱚ ᱱᱟ ᱜᱮ ᱦᱩᱭᱩᱜ ᱠᱟᱱᱟ ᱢᱩᱞ᱾ ᱱᱚᱣᱟ ᱞᱟᱸᱫᱟ ᱨᱟᱥᱟ ᱠᱟᱹᱦᱱᱤ ᱠᱚᱫᱚ ᱡᱚᱛᱚ ᱜᱮ ᱚᱱᱠᱟ ᱜᱮ᱾ ᱯᱳᱭᱞᱳ ᱛᱮᱫᱚ ᱵᱟᱢ ᱵᱩᱡᱽ ᱫᱟᱲᱮᱭᱟᱜᱼᱟ ᱪᱮᱫ ᱢᱮᱱᱟᱜᱼᱟ, ᱯᱟᱲᱦᱟᱣ ᱯᱟᱲᱦᱟᱣ ᱛᱮ ᱞᱟᱥᱴ ᱮᱢ ᱵᱩᱡᱟ, ᱵᱟᱵᱟ, ᱚᱱᱟ ᱫᱚ ᱦᱟᱸᱜ ᱩᱱ ᱫᱚ ᱡᱟᱦᱟᱸ ᱞᱮᱠᱟᱱ ᱦᱚᱲ ᱜᱮ ᱢᱟᱱᱮ ᱞᱟᱸᱫᱟ ᱛᱮ ᱵᱟᱫᱽᱫᱷᱚᱜ ᱟᱭ ᱟᱨᱠᱤ᱾ ᱢᱟᱱᱮ ᱦᱚᱸᱜᱼᱚ ᱱᱟ ᱠᱚᱫᱚ ᱟᱹᱰᱤ ᱜᱟᱹᱦᱤᱨ ᱥᱟᱺᱦᱤᱡ ᱩᱭᱦᱟᱹᱨ ᱨᱮᱱᱟᱜ, ᱟᱹᱰᱤ ᱜᱟᱹᱦᱤᱨ ᱨᱮ ᱵᱟᱢ ᱵᱚᱞᱚ ᱞᱮᱱᱠᱷᱟᱱ ᱱᱚᱝᱠᱟᱱᱟᱜ ᱦᱩᱰᱤᱧ ᱦᱩᱰᱤᱧ ᱦᱮᱸ, ᱡᱮᱢᱚᱱ ᱵᱚᱭᱦᱟ, ᱤᱧᱟᱹᱜ ᱫᱤᱥᱟᱹ ᱨᱮᱫᱚ ᱤᱧ ᱫᱚ ᱟᱵᱚᱣᱟᱜ ᱟᱹᱲᱟᱹ ᱨᱮ, ᱢᱟᱱᱮ ᱵᱟᱝᱞᱟ ᱠᱚᱨᱮ ᱫᱚ ᱧᱮᱞ ᱟᱠᱟᱱᱟ, ᱢᱮᱱᱠᱷᱟᱱ ᱟᱵᱚᱣᱟᱜ ᱥᱟᱱᱛᱟᱲᱤ ᱛᱮ ᱡᱮ ᱢᱤᱫᱴᱟᱝ ᱟᱹᱲᱟᱹ ᱜᱚᱝ, ᱱᱤᱭᱟᱹ ᱜᱚᱝ ᱡᱮ ᱵᱟᱨ ᱨᱚᱠᱚᱢ, ᱦᱳᱭ, ᱟᱨ ᱢᱟᱱᱮ ᱟᱨ ᱱᱩᱱᱟᱹᱜ ᱪᱮᱦᱨᱟ ᱠᱟᱛᱮ ᱩᱯᱚᱥᱛᱷᱟᱯᱚᱱ ᱜᱟᱱᱚᱜᱼᱟ᱾ ᱦᱮᱸ, ᱡᱩᱫᱟᱹ ᱡᱩᱫᱟᱹ ᱢᱟᱱᱮ ᱵᱩᱡᱷᱟᱹᱜ ᱠᱟᱱᱟ᱾ ᱮᱵᱚᱝ ᱚᱱᱟ ᱡᱮ ᱜᱚᱞᱯᱷᱚ ᱟᱠᱟᱨ ᱨᱮ ᱚᱸᱰᱮ ᱥᱟᱵ ᱨᱟᱠᱟᱵ ᱠᱟᱛᱮ ᱢᱤᱫᱴᱟᱝ ᱵᱮᱥ ᱞᱟᱸᱫᱟ ᱨᱮᱱᱟᱜ ᱢᱤᱫᱴᱟᱝ ᱤᱭᱟᱹ ᱛᱮᱭᱟᱨᱚᱜ ᱠᱟᱱᱟ᱾ ᱱᱤᱭᱟᱹ ᱫᱚ ᱢᱟᱱᱮ ᱜᱟᱹᱦᱤᱨ ᱵᱟᱢ ᱩᱭᱦᱟᱹᱨ ᱠᱷᱟᱱ ᱫᱚ ᱱᱤᱭᱟᱹ ᱡᱤᱱᱤᱥ ᱫᱚ ᱵᱟᱝ ᱦᱤᱡᱩᱜᱼᱟ, ᱱᱤᱭᱟᱹ ᱚᱞ ᱫᱚ ᱵᱟᱝ ᱦᱤᱡᱩᱜᱼᱟ᱾ ᱚᱱᱠᱟᱱᱟᱜ ᱟᱨ ᱚᱸᱰᱮ ᱜᱮ ᱚᱱᱚᱱᱛᱚ ᱫᱟ ᱫᱚ ᱢᱟᱱᱮ ᱮᱴᱟᱜ ᱮᱴᱟᱜ ᱴᱷᱮᱱ ᱠᱷᱚᱱ ᱫᱚ ᱤᱧ ᱴᱷᱮᱱ ᱫᱚ ᱠᱟᱹᱴᱤᱡ ᱮ ᱡᱩᱫᱟᱹ ᱜᱮᱭᱟᱭ᱾ ᱵᱟᱝ, ᱥᱩᱫᱷᱩ ᱟᱢ ᱴᱷᱮᱱ ᱫᱚ ᱵᱟᱝ, ᱢᱟᱱᱮ ᱡᱟᱦᱟᱸ ᱛᱤᱱᱟᱹᱜ ᱜᱮ ᱢᱟᱱᱮ ᱚᱱᱟ ᱯᱟᱲᱦᱟᱣ ᱦᱩᱭᱩᱜᱼᱟ, ᱢᱟᱱᱮ ᱚᱱᱚᱱᱛᱚ ᱫᱚ ᱚᱞ ᱨᱮᱫᱚ ᱥᱟᱹᱨᱤᱜᱮ ᱢᱤᱫᱴᱟᱝ ᱟᱞᱟᱫᱟ ᱟᱞᱟᱫᱟ ᱟᱹᱱᱟᱹᱭᱠᱟᱹᱣ ᱥᱮᱴᱮᱨᱚᱜᱼᱟ ᱡᱮ ᱜᱟᱹᱦᱤᱨ ᱩᱭᱦᱟᱹᱨ ᱵᱷᱟᱵᱽᱱᱟ ᱨᱮ ᱚᱱᱟ ᱡᱤᱱᱤᱥ ᱢᱤᱫ ᱦᱚᱲ ᱢᱤᱫᱴᱟᱝ ᱚᱱᱚᱞᱤᱭᱟᱹ ᱵᱟᱭ ᱵᱚᱞᱚ ᱞᱮᱱᱠᱷᱟᱱ ᱚᱱᱠᱟᱱᱟᱜ ᱡᱤᱱᱤᱥ ᱵᱮᱱᱟᱣ ᱫᱚ ᱥᱟᱹᱨᱤᱜᱮ ᱠᱮᱴᱮᱡ ᱜᱮᱭᱟ᱾ ᱮᱵᱚᱝ ᱤᱧᱟᱹᱜ ᱯᱨᱚᱛᱛᱮᱠᱴᱤ ᱜᱚᱞᱯᱚ ᱨᱮᱜᱮ, ᱠᱟᱹᱦᱱᱤ ᱜᱮ, ᱡᱟᱦᱟᱸ ᱜᱮᱢ ᱯᱟᱲᱦᱟᱣ ᱞᱮᱠᱷᱟᱱ ᱜᱮ, ᱠᱟᱹᱦᱱᱤ ᱛᱟᱞᱟᱨᱮ, ᱥᱚᱝᱞᱟᱯ ᱛᱟᱞᱟᱨᱮ, ᱢᱟᱱᱮ ᱡᱟᱦᱟᱸ ᱠᱚ ᱢᱮᱛᱟᱜ ᱠᱟᱱ ᱨᱚᱯᱚᱲ ᱟᱨᱠᱤ, ᱚᱱᱟ ᱨᱮᱜᱮ ᱢᱟᱱᱮ ᱢᱮᱥᱮᱡᱽ, ᱡᱟᱦᱟᱸ ᱫᱚ ᱢᱮᱛᱟᱜ ᱢᱮ, ᱪᱮᱫ ᱤᱧ ᱞᱟᱹᱭᱟ, ᱥᱟᱸᱫᱮᱥ, ᱚᱱᱟ ᱫᱚ ᱢᱮᱱᱟᱜ ᱜᱮᱭᱟ᱾ ᱚᱱᱟ ᱫᱚ ᱠᱟᱹᱦᱱᱤ ᱠᱚᱢ ᱯᱟᱲᱦᱟᱣ ᱞᱮᱠᱷᱟᱱ ᱜᱮᱢ ᱵᱩᱡᱷᱟᱹᱣᱟ ᱟᱨᱠᱤ᱾ ᱛᱷᱟᱨᱮ ᱛᱷᱟᱨ ᱢᱮᱱᱟᱜᱼᱟ᱾ ᱢᱤᱫᱴᱟᱝ ᱠᱟᱹᱦᱱᱤ ᱫᱚ ᱦᱚᱭᱛᱳ ᱢᱤᱫᱴᱟᱝ ᱞᱟᱭᱤᱱ ᱛᱮ ᱪᱟᱞᱟᱜ ᱠᱟᱱᱟ, ᱠᱤᱱᱛᱩ ᱢᱮᱥᱮᱡᱽ ᱫᱚ ᱦᱚᱭᱛᱳ ᱱᱚᱰᱮ ᱟᱢᱟᱜ ᱠᱟᱛᱷᱟ ᱨᱮ, ᱱᱩᱭᱟᱜ ᱠᱟᱛᱷᱟ ᱨᱮ, ᱢᱟᱱᱮ ᱪᱟᱞᱟᱣ ᱤᱫᱤᱜ ᱠᱟᱱ ᱜᱮᱭᱟ ᱞᱮᱛᱟᱲ ᱟᱨᱠᱤ᱾ ᱯᱨᱚᱛᱛᱮᱠᱴᱤ ᱜᱮ, ᱡᱮᱢᱚᱱ ᱢᱤᱫᱴᱟᱝ ᱢᱮᱱᱟᱜ ᱛᱤᱧᱟᱹ, ᱵᱩᱡᱷᱟᱹᱣ ᱟᱠᱚ ᱛᱤᱥ, ᱱᱚᱰᱮ ᱦᱚᱸ ᱵᱟᱨᱭᱟ ᱢᱤᱫᱴᱟᱝ ᱵᱩᱡᱷᱟᱹᱣ᱾ ᱦᱚᱲ, ᱟᱵᱚ ᱦᱚᱲ ᱟᱨᱠᱤ, ᱡᱟᱦᱟᱸᱭ ᱫᱚ ᱵᱟᱡᱟᱨ ᱠᱚᱨᱮ ᱠᱚ ᱛᱟᱦᱮᱱ ᱠᱟᱱ ᱛᱟᱵᱚᱱᱟ, ᱟᱵᱚᱣᱟᱜ ᱯᱟᱹᱨᱥᱤ ᱠᱚ, ᱟᱵᱚ ᱢᱟᱱᱮ ᱟᱵᱚᱣᱟᱜ ᱨᱚᱲ ᱛᱮᱜᱮ ᱡᱮ ᱨᱚᱲ ᱤᱫᱤ ᱦᱩᱭᱩᱜᱼᱟ, ᱱᱚᱣᱟ ᱫᱚ ᱵᱩᱡᱷᱟᱹᱣ ᱟᱠᱚ ᱛᱤᱥ, ᱱᱚᱣᱟ ᱢᱤᱫᱴᱟᱝ᱾ ᱟᱪᱪᱷᱟ, ᱟᱪᱪᱷᱟ᱾ ᱟᱨ ᱚᱸᱰᱮ ᱜᱮ ᱚᱱᱟ ᱠᱟᱹᱦᱱᱤ ᱨᱮᱜᱮ ᱢᱮᱱᱟᱜᱼᱟ, ᱱᱚᱜᱼᱚᱭ ᱡᱮ ᱥᱚᱝᱥᱟᱨ, ᱟᱵᱚᱣᱟᱜ ᱜᱷᱟᱨᱚᱸᱡᱽ ᱢᱟᱱᱮ ᱪᱮᱫ? ᱟᱭᱳ, ᱵᱟᱵᱟ, ᱵᱚᱠᱚ, ᱵᱚᱭᱦᱟ, ᱱᱚᱝᱠᱟ ᱡᱚᱛᱚ ᱟᱛᱮᱫ ᱜᱮᱛᱚ᱾ ᱟᱹᱰᱤ ᱟᱵᱚ ᱟᱛᱳ ᱨᱮᱵᱚᱱ ᱧᱮᱞ ᱠᱚᱣᱟ, ᱵᱟᱹᱦᱩ ᱠᱚ, ᱩᱱᱠᱩ ᱫᱚ ᱮᱸᱜᱟ ᱟᱯᱟ ᱥᱮ ᱟᱨᱚ ᱵᱚᱭᱦᱟ ᱵᱚᱠᱚᱧ ᱥᱮ ᱵᱟᱨ ᱛᱟᱦᱮᱸ ᱵᱟᱠᱚ ᱩᱯᱩᱫᱼᱟ ᱟᱨᱠᱤ᱾ ᱩᱱᱠᱩ ᱫᱚ ᱵᱷᱤᱱᱟᱹᱜ ᱟᱠᱚ, ᱴᱷᱤᱠ ᱟᱪᱷᱮ? ᱱᱚᱜᱼᱚ ᱱᱟ ᱡᱮ ᱢᱤᱫᱴᱷᱮᱱ ᱛᱟᱦᱮᱸ ᱨᱮᱭᱟᱜ ᱥᱩᱠ, ᱱᱚᱣᱟ ᱩᱱᱠᱩ ᱵᱩᱡᱷᱟᱹᱣ ᱠᱚ ᱛᱤᱥ, ᱚᱱᱟ ᱦᱚᱸ ᱚᱱᱟ ᱠᱟᱹᱦᱱᱤ ᱨᱮᱜᱮ ᱢᱮᱱᱟᱜᱼᱟ᱾ ᱟᱪᱪᱷᱟ, ᱢᱤᱫᱴᱟᱝ ᱠᱟᱹᱦᱱᱤ, ᱚᱛᱷᱚᱪᱚ ᱚᱸᱰᱮ ᱵᱟᱨᱭᱟ ᱡᱤᱱᱤᱥ ᱤᱧ ᱤᱭᱟᱹ ᱠᱮᱫᱟ᱾ ᱟᱨ ᱱᱚᱣᱟ ᱨᱮ ᱤᱧᱟᱹᱜ ᱵᱳᱭᱥᱤᱥᱴᱚ, ᱡᱟᱦᱟᱸᱭ ᱠᱚᱠᱚ ᱥᱟᱸᱫᱮᱥ ᱮᱢ ᱨᱮᱭᱟᱜ, ᱚᱱᱟ ᱫᱚ ᱟᱭᱳ ᱠᱚᱣᱟᱜ ᱢᱚᱪᱟ ᱠᱷᱚᱱᱤᱧ ᱮᱢ ᱦᱚᱪᱚᱭᱟ᱾ ᱟᱪᱪᱷᱟ᱾ ᱟᱭᱳ ᱫᱚ ᱪᱮᱫᱟᱜ, ᱮᱴᱟᱜ ᱦᱚᱲ ᱫᱚ, ᱵᱟᱵᱟ ᱦᱚᱲ ᱫᱚ ᱪᱮᱫᱟᱜ ᱵᱟᱝ? ᱱᱚᱣᱟ ᱢᱮᱱ ᱫᱟᱲᱮᱭᱟᱜᱼᱟ᱾ ᱟᱭᱳ ᱠᱚᱜᱮ ᱜᱮᱛᱚ ᱠᱚ ᱥᱮᱬᱟ ᱟᱵᱚᱱᱟ ᱯᱳᱭᱞᱳ ᱠᱷᱚᱱ ᱨᱚᱲ᱾ ᱱᱚᱣᱟ ᱫᱚ ᱵᱩᱵᱩ ᱜᱮᱭᱟ, ᱱᱚᱣᱟ ᱫᱚ ᱵᱟᱠᱚ ᱢᱮᱱᱟ, ᱱᱚᱣᱟ ᱫᱚ ᱦᱟᱱᱟ ᱵᱟᱠᱚ ᱢᱮᱱᱟ᱾ ᱱᱩᱠᱩ ᱪᱮᱠᱚ ᱵᱷᱩᱞ ᱮᱫᱟ, ᱱᱚᱣᱟ ᱫᱚ ᱟᱭᱳ ᱠᱚᱜᱮ ᱠᱚ, ᱩᱱᱤ ᱠᱚᱣᱟᱜ ᱢᱚᱪᱟ ᱛᱮᱜᱮ ᱚᱱᱟᱛᱤᱧ ᱞᱟᱹᱭ ᱦᱚᱪᱚᱭᱟ ᱡᱮ, ᱵᱟᱹᱵᱩ, ᱟᱵᱚᱣᱟᱜ ᱨᱚᱲ ᱫᱚ ᱟᱵᱚ ᱛᱮᱜᱮ ᱨᱚᱲ ᱦᱩᱭᱩᱜ ᱛᱟᱵᱚᱱᱟ, ᱵᱟᱠᱷᱟᱱ ᱱᱚᱣᱟ ᱫᱚ ᱦᱟᱯᱮᱱ ᱟᱫᱚᱜᱼᱟ, ᱟᱫ ᱞᱮᱱᱠᱷᱟᱱ ᱟᱵᱚᱣᱟᱜ ᱩᱯᱨᱩᱢ ᱦᱚᱸ ᱟᱫᱚᱜᱼᱟ᱾ ᱱᱚᱣᱟ ᱫᱚ ᱢᱤᱫᱴᱟᱝ ᱟᱭᱳ ᱟᱨ ᱢᱤᱫ ᱦᱚᱲ ᱩᱱᱤ ᱟᱡ ᱨᱮᱱ ᱜᱤᱫᱽᱨᱟᱹᱭ ᱞᱟᱹᱭ ᱟᱠᱚ ᱠᱟᱱᱟ᱾ ᱢᱟᱱᱮ ᱥᱟᱶᱛᱟ ᱨᱮ ᱡᱟᱦᱟᱸ ᱵᱷᱤᱛ᱾ ᱦᱮᱸ᱾ ᱛᱟᱦᱞᱮ ᱫᱚ ᱟᱢ ᱡᱩᱫᱤ ᱨᱚᱲᱮᱢ ᱟᱫ ᱠᱮᱫᱟ, ᱛᱟᱦᱞᱮ ᱛᱚ ᱦᱟᱯᱮᱱ ᱛᱚ ᱟᱫᱚᱜ ᱛᱟᱢᱟ᱾ ᱢᱤᱫᱴᱟᱝ ᱤᱱᱴᱟᱨ ᱠᱟᱥᱴ ᱢᱮᱨᱮᱡᱽ ᱡᱟᱦᱟᱸ ᱟᱨᱠᱤ, ᱟᱹᱰᱤ ᱟᱵᱚᱨᱮᱱ ᱠᱚᱲᱟ ᱜᱤᱫᱽᱨᱟᱹ ᱜᱮᱢ ᱢᱮᱱ, ᱠᱩᱲᱤ ᱜᱤᱫᱽᱨᱟᱹ ᱜᱮᱢ ᱢᱮᱱ, ᱫᱤᱠᱩ ᱥᱟᱶ ᱠᱚ ᱵᱟᱯᱞᱟᱜ ᱠᱟᱱᱟ ᱛᱚ᱾ ᱱᱚᱜᱼᱚᱭ ᱡᱮ ᱢᱤᱫᱴᱟᱝ ᱱᱚᱣᱟ ᱨᱮᱭᱟᱜ ᱪᱤᱛᱟᱹᱨ ᱦᱚᱸ ᱱᱤᱭᱟᱹ ᱱᱮᱠᱥᱴ ᱤᱥᱩ ᱨᱮ, ᱱᱮᱠᱥᱴ ᱤᱛᱟᱹ ᱨᱮᱫᱚ ᱵᱟᱝ᱾ ᱤᱛᱟᱹ ᱨᱮᱦᱚᱸ ᱛᱚ ᱢᱮᱱᱟᱜ ᱜᱮᱭᱟ, ᱜᱚᱞᱯᱚ ᱨᱮᱦᱚᱸ, ᱥᱚᱝᱠᱚᱞᱚᱱ ᱨᱮᱦᱚᱸ ᱩᱰᱩᱠᱚᱜᱼᱟ ᱟᱨᱠᱤ᱾ ᱯᱮᱭᱟ ᱜᱚᱞᱯᱚᱧ ᱚᱞ ᱠᱟᱫᱟ, ᱜᱩᱱᱟᱹᱜᱟᱨ, ᱞᱤᱯᱤ ᱛᱟᱠᱚ ᱠᱚ ᱥᱟᱦᱟᱜ ᱜᱮᱭᱟ᱾ ᱚᱱᱠᱟ ᱞᱤᱯᱤ ᱛᱟᱠᱚ ᱥᱟᱦᱟᱜ ᱟᱠᱚ, ᱱᱚᱣᱟ ᱫᱚ ᱛᱤᱱ ᱫᱤᱱ ᱩᱱᱠᱩ ᱟᱵᱚᱣᱟᱜ ᱨᱚᱲ ᱤᱭᱟᱹ ᱯᱟᱹᱨᱥᱤ ᱠᱷᱚᱱ, ᱟᱵᱚᱣᱟᱜ ᱥᱮᱨᱣᱟ ᱞᱟᱠᱪᱟᱨ ᱟᱹᱨᱤᱪᱟᱹᱞᱤ ᱠᱷᱚᱱ ᱵᱚᱱ ᱥᱟᱦᱟ ᱠᱚᱣᱟ, ᱩᱱᱠᱩ ᱫᱚ ᱟᱵᱚᱣᱟᱜ ᱥᱟᱹᱨᱤ ᱫᱷᱚᱨᱚᱢ ᱩᱢᱩᱞ ᱠᱷᱚᱱ ᱦᱚᱸᱠᱚ ᱥᱟᱦᱟᱜᱼᱟ᱾ ᱱᱚᱣᱟ ᱜᱮ ᱤᱧ ᱞᱟᱹᱭ ᱞᱟᱹᱜᱤᱫᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱥᱟᱦᱟᱜ ᱟᱠᱚ, ᱥᱟᱦᱟᱜ ᱜᱮᱭᱟ ᱠᱚ, ᱚᱱᱟ ᱦᱚᱸ ᱤᱧ ᱫᱚ ᱵᱟᱝ, ᱚᱱᱟ ᱦᱚᱸ ᱢᱤᱫ ᱟᱭᱳ ᱜᱮ ᱞᱟᱹᱭ ᱮᱫᱟ᱾ ᱚᱱᱟ ᱢᱤᱫ ᱟᱭᱳᱭ ᱞᱟᱹᱭ ᱮᱫᱟ ᱟᱨ ᱢᱤᱫ ᱟᱭᱳᱭ ᱢᱮᱛᱟᱭ ᱠᱟᱱᱟ, ᱡᱟᱦᱟᱸ ᱨᱮᱱ ᱠᱩᱲᱤ ᱜᱤᱫᱽᱨᱟᱹ ᱫᱤᱠᱩ ᱴᱷᱮᱱᱮ ᱡᱟᱶᱟᱭ ᱠᱟᱱᱟ᱾ ᱟᱪᱪᱷᱟ᱾ ᱢᱮᱛᱟ, ᱡᱚᱠᱷᱚᱱ ᱜᱤᱫᱽᱨᱟᱹ ᱡᱚᱠᱷᱚᱱᱮ ᱥᱮᱬᱟᱣᱟᱭ ᱠᱟᱱᱟ ᱫᱤᱠᱩ ᱛᱮ ᱨᱚᱲ, "ᱢᱟᱹᱭ, ᱱᱩᱭ ᱠᱚᱫᱚ ᱟᱞᱚᱢ ᱥᱮᱬᱟᱣᱟᱭᱟ, ᱟᱵᱚ ᱚᱱᱟ ᱥᱟᱶ ᱥᱟᱶᱛᱮ ᱟᱵᱚᱣᱟᱜ ᱨᱚᱲ ᱦᱚᱸ ᱥᱮᱬᱟᱣᱟᱭ ᱢᱮ, ᱟᱵᱚᱣᱟᱜ ᱮᱱᱮᱡ ᱥᱮᱨᱮᱧ ᱦᱚᱸ ᱥᱮᱬᱟᱣᱟᱭ ᱢᱮ, ᱟᱵᱚᱣᱟᱜ ᱥᱮᱨᱣᱟ ᱟᱹᱨᱤᱪᱟᱹᱞᱤ ᱞᱟᱭᱼᱞᱟᱠᱪᱟᱨ ᱚᱱᱟ ᱠᱚᱦᱚᱸ ᱥᱮᱬᱟᱣᱟᱭ ᱢᱮ᱾" ᱩᱱᱤ ᱫᱚ ᱵᱟᱭ ᱟᱸᱡᱚᱢ ᱞᱮᱫᱟ᱾ ᱥᱮᱥ ᱯᱚᱨᱡᱚᱱᱛᱚ ᱪᱤᱠᱟᱹᱭᱮᱱᱟ? ᱩᱱᱤ ᱫᱚ ᱚᱱᱟᱜᱮ ᱥᱮᱬᱟ ᱠᱮᱫ ᱛᱟᱭᱟ, ᱱᱚᱣᱟ ᱜᱮ ᱟᱞᱮᱭᱟᱜ ᱠᱟᱱᱟ, ᱫᱤᱠᱩᱣᱟᱜ ᱜᱮ ᱠᱟᱱᱟ, ᱫᱤᱠᱩᱣᱟᱜ ᱨᱚᱲ, ᱫᱤᱠᱩᱣᱟᱜ ᱥᱮᱨᱮᱧ, ᱡᱚᱛᱚ ᱜᱮ ᱥᱮᱬᱟ ᱠᱮᱫᱟ᱾ ᱩᱱᱤ ᱪᱮᱫ ᱪᱤᱠᱟᱹᱭᱟ? ᱩᱱᱤ ᱫᱚ ᱢᱤᱫ ᱫᱤᱱ ᱫᱚ ᱫᱤᱠᱩ ᱴᱷᱮᱱ ᱜᱮᱛᱚ ᱡᱟᱶᱟᱭᱚᱜᱼᱟ, ᱚᱱᱟ ᱫᱚ ᱵᱟᱲᱟᱭ ᱠᱟᱛᱷᱟ ᱜᱮᱛᱚ᱾ ᱢᱮᱱᱟ, "ᱢᱟᱹᱭ, ᱡᱩᱫᱤ ᱱᱚᱣᱟ ᱤᱧᱟᱹᱜ ᱠᱟᱛᱷᱟᱢ ᱟᱸᱡᱚᱢ ᱠᱮᱭᱟ, ᱛᱟᱦᱞᱮ ᱛᱮᱦᱮᱧ ᱱᱚᱝᱠᱟᱱ ᱦᱚᱲ ᱫᱚ ᱵᱟᱝ ᱦᱩᱭ ᱠᱚᱜ ᱛᱟᱢᱟ᱾" ᱩᱱᱤ ᱚᱱᱟᱜᱮ ᱞᱟᱥᱴ ᱨᱮ ᱞᱟᱹᱭ ᱫᱟᱭ ᱡᱮ, "ᱢᱟᱹᱭ, ᱛᱤᱱ ᱫᱤᱱ ᱟᱯᱮ ᱵᱟᱡᱟᱨ ᱥᱟᱦᱟᱨ ᱨᱮ ᱦᱟᱨᱟᱜ, ᱟᱯᱮ ᱨᱮᱱ ᱜᱤᱫᱽᱨᱟᱹ ᱯᱤᱫᱽᱨᱟᱹ ᱫᱤᱠᱩ ᱛᱮᱯᱮ ᱥᱮᱬᱟ ᱦᱚᱪᱚ ᱠᱚᱣᱟ, ᱟᱵᱚᱣᱟᱜ ᱥᱟᱶᱛᱟ ᱠᱷᱚᱱ, ᱟᱵᱚᱣᱟᱜ ᱨᱚᱲ ᱠᱷᱚᱱ, ᱟᱵᱚᱣᱟᱜ ᱥᱮᱨᱣᱟ ᱟᱹᱨᱤᱪᱟᱹᱞᱤ ᱠᱷᱚᱱ ᱥᱟᱦᱟ ᱨᱮᱯᱮ ᱫᱚᱦᱚ ᱠᱚᱣᱟ, ᱟᱵᱚᱣᱟᱜ ᱥᱟᱹᱨᱤ ᱫᱷᱚᱨᱚᱢ ᱩᱢᱩᱞ ᱠᱷᱚᱱ ᱦᱚᱸᱠᱚ ᱥᱟᱦᱟᱜᱼᱟ, ᱥᱟᱦᱟᱜ ᱜᱮᱭᱟ ᱠᱚ᱾" ᱱᱚᱣᱟ ᱜᱮ ᱦᱩᱭᱩᱜ ᱠᱟᱱᱟ ᱤᱧᱟᱹᱜ ᱵᱮᱯᱟᱨ᱾ ᱮᱠᱟᱞ, ᱮᱠᱟᱞ, ᱮᱠᱟᱞ᱾ ᱢᱟᱱᱮ, ᱚᱱᱚᱞᱤᱭᱟᱹ ᱚᱞ ᱫᱚ ᱥᱟᱶᱛᱟ ᱡᱚᱛᱷᱟᱛ ᱰᱟᱦᱟᱨ ᱛᱮ ᱞᱟᱦᱟᱜ ᱢᱟ᱾ ᱚᱱᱟᱜᱮ ᱩᱫᱩᱜ ᱥᱚᱫᱚᱨ᱾ ᱚᱱᱟᱜᱮ ᱵᱤᱵᱷᱤᱱᱱᱚ ᱰᱟᱭᱞᱚᱜ ᱛᱟᱞᱟᱛᱮ, ᱵᱤᱵᱷᱤᱱᱱᱚ ᱪᱚᱨᱤᱛᱨᱚ ᱛᱟᱞᱟᱛᱮ᱾ ᱚᱱᱚᱞᱤᱭᱟᱹ ᱞᱮᱠᱟᱛᱮ ᱤᱧᱟᱹᱜ ᱠᱚᱨᱛᱚᱵᱵᱚ, ᱟᱵᱚᱨᱮᱱ ᱦᱚᱲ ᱠᱚ, ᱟᱵᱚᱨᱮᱱ ᱡᱟᱹᱛ ᱠᱚ, ᱟᱵᱚᱨᱮᱱ ᱵᱚᱭᱦᱟ ᱢᱤᱥᱤ ᱠᱚ ᱥᱚᱦᱚᱫ ᱰᱟᱦᱟᱨ ᱛᱮ ᱰᱩᱰᱟᱹᱣ ᱤᱫᱤ ᱠᱚ ᱤᱧᱟᱹᱜ ᱠᱚᱨᱛᱚᱵᱵᱚ᱾ ᱟᱫᱚ ᱪᱟᱞᱟᱜᱼᱟ ᱥᱮ ᱵᱟᱭ ᱪᱟᱞᱟᱜᱼᱟ, ᱚᱱᱟ ᱫᱚ ᱟᱭᱟᱜ ᱵᱮᱯᱟᱨ᱾ ᱱᱩᱠᱩ ᱵᱟᱭ ᱵᱩᱡᱽ ᱫᱟᱲᱮᱭᱟᱜ ᱠᱟᱱᱟ ᱴᱷᱤᱠ ᱤᱫᱟᱹᱧ ᱥᱮᱧ ᱵᱷᱩᱞᱮᱜᱼᱟ᱾ ᱤᱧ ᱩᱱᱤ ᱥᱚᱡᱷᱮ ᱨᱮᱭᱟᱜ ᱤᱧ ᱪᱮᱥᱴᱟᱭᱮᱫᱟ, ᱟᱫᱚ ᱪᱟᱞᱟᱜᱼᱟ ᱥᱮ ᱵᱟᱭ ᱪᱟᱞᱟᱜᱼᱟ, ᱚᱱᱟ ᱫᱚ ᱟᱭᱟᱜ ᱵᱮᱯᱟᱨ᱾ ᱩᱱᱤᱧ ᱩᱫᱩᱜ ᱟᱭ ᱠᱟᱱᱟ ᱡᱮ, "ᱟᱢ ᱵᱟᱹᱵᱩ, ᱟᱢ ᱡᱟᱦᱟᱸᱢ ᱠᱟᱹᱢᱤᱭᱮᱫᱟ, ᱚᱱᱟ ᱵᱷᱩᱞ᱾" ᱚᱱᱠᱟ ᱜᱮ ᱢᱤᱫᱴᱟᱝ ᱜᱩᱱᱟᱹᱜᱟᱨ, ᱩᱱᱤ ᱦᱚᱸ ᱢᱤᱫᱴᱟᱝ, ᱚᱱᱟ ᱦᱚᱸ ᱫᱚ, ᱩᱱᱤ ᱫᱚ ᱫᱤᱠᱩ ᱠᱩᱲᱤ ᱜᱤᱫᱽᱨᱟᱹᱭ ᱵᱟᱯᱞᱟᱭᱮ ᱠᱟᱱᱟ᱾ ᱢᱤᱫᱴᱟᱝ ᱠᱩᱲᱤ ᱜᱤᱫᱽᱨᱟᱹ ᱫᱤᱠᱩ ᱴᱷᱮᱱᱮ ᱡᱟᱶᱟᱭ ᱞᱮᱱᱟ, ᱩᱱᱤ ᱫᱚ ᱠᱩᱲᱤ ᱜᱤᱫᱽᱨᱟᱹ ᱠᱟᱱᱟᱭ ᱥᱤᱠᱠᱷᱤᱛᱚ, ᱪᱟᱹᱠᱨᱤᱭᱟᱱ ᱠᱩᱲᱤ ᱜᱤᱫᱽᱨᱟᱹ, ᱫᱩᱞᱟᱹᱲ ᱟᱧᱪᱟᱨ ᱢᱤᱫᱴᱟᱝ ᱠᱟᱹᱦᱱᱤ ᱢᱮᱱᱟᱜ ᱛᱟᱭᱟ᱾ ᱩᱱᱤ ᱫᱚ ᱥᱮᱥ ᱯᱚᱨᱡᱚᱱᱛᱚ ᱵᱟᱭ ᱛᱟᱦᱮᱸ ᱫᱟᱲᱮᱭᱟᱫᱟ, ᱩᱰᱩᱠ ᱦᱮᱡ ᱞᱮᱱᱟᱭ᱾ ᱚᱸᱰᱮ ᱦᱚᱸ ᱢᱤᱫᱴᱟᱝ ᱩᱱᱤ ᱠᱩᱲᱤ ᱜᱤᱫᱽᱨᱟᱹ ᱜᱮ ᱥᱮᱥ ᱨᱮ ᱡᱚᱠᱷᱚᱱᱮ ᱵᱩᱡᱽ ᱠᱮᱫᱟᱭ, ᱱᱚᱣᱟ ᱫᱚ ᱤᱧᱟᱹᱜ ᱵᱷᱩᱞ ᱠᱟᱱ ᱛᱤᱧᱟᱹ, ᱩᱱᱤ ᱟᱨᱚ ᱢᱤᱫᱴᱟᱝ ᱢᱮᱥᱮᱡᱽ ᱚᱸᱰᱮ ᱢᱤᱫᱴᱟᱝ ᱚᱱᱟ ᱠᱟᱹᱦᱱᱤ ᱟᱭᱟᱜ ᱢᱚᱪᱟᱛᱮ ᱚᱱᱟ ᱫᱚᱧ ᱮᱢ ᱟᱠᱟᱫᱼᱟ ᱟᱨᱠᱤ, ᱡᱮ ᱛᱟᱭᱚᱢ ᱫᱟᱨᱟᱢ ᱤᱧ ᱞᱮᱠᱟ ᱟᱞᱚ ᱠᱚ ᱵᱷᱩᱞ ᱢᱟ, ᱚᱱᱟ ᱤᱧ ᱚᱱᱟ ᱢᱤᱫᱴᱟᱝ ᱮᱢ ᱟᱠᱟᱫᱟ ᱟᱨᱠᱤ᱾ ᱟᱪᱪᱷᱟ, ᱟᱹᱰᱤ ᱟᱹᱰᱤ ᱥᱟᱨᱦᱟᱣ ᱫᱟᱫᱟ, ᱱᱚᱝᱠᱟ ᱜᱮ ᱚᱞ ᱵᱤᱞ ᱨᱮ ᱡᱚᱯᱲᱟᱣ ᱛᱟᱦᱮᱸ ᱠᱟᱛᱮ ᱮᱢ ᱥᱟᱱᱛᱟᱲᱤ ᱥᱟᱶᱦᱮᱫ ᱮᱢ ᱥᱮᱵᱟ ᱤᱫᱤᱭᱮᱫᱟ᱾ ᱛᱮᱦᱮᱧ ᱱᱚᱰᱮ ᱟᱹᱰᱤᱜᱟᱱ ᱠᱟᱛᱷᱟ ᱜᱮᱵᱚᱱ ᱨᱚᱯᱚᱲᱱᱟ᱾ ᱟᱹᱰᱤ ᱟᱹᱰᱤ ᱥᱟᱨᱦᱟᱣ ᱫᱟ᱾ ᱟᱢᱟᱜ ᱚᱞ ᱱᱚᱝᱠᱟ ᱜᱮ ᱞᱟᱦᱟ ᱤᱫᱤᱜ ᱢᱟ᱾ ᱯᱟᱹᱛᱭᱟᱹᱣ, ᱚᱱᱚᱞᱤᱭᱟᱹ ᱠᱚᱣᱟᱜ ᱠᱟᱛᱷᱟ, ᱚᱱᱚᱞᱤᱭᱟᱹ ᱠᱚᱣᱟᱜ ᱦᱩᱫᱤᱥ ᱥᱟᱶᱛᱟ ᱨᱮᱱ ᱦᱚᱲ ᱢᱤᱫᱴᱟᱝ ᱚᱠᱛᱚ ᱫᱚᱠᱚ ᱩᱭᱦᱟᱹᱨ ᱜᱮᱭᱟ, ᱢᱤᱫᱴᱟᱝ ᱚᱠᱛᱚ ᱫᱚᱠᱚ ᱦᱩᱫᱤᱥ ᱜᱮᱭᱟ, ᱡᱮᱠᱚ ᱵᱩᱡᱷᱟᱹᱣ ᱜᱮᱭᱟ ᱡᱮ ᱱᱩᱭ ᱚᱱᱚᱞᱤᱭᱟᱹ ᱥᱮ ᱱᱩᱭ ᱫᱟᱨᱥᱚᱱᱤᱠ ᱱᱚᱣᱟ ᱠᱟᱛᱷᱟᱭ ᱞᱟᱹᱭ ᱞᱮᱫᱟ, ᱱᱚᱣᱟ ᱫᱚ ᱥᱟᱹᱨᱤᱜᱮ ᱡᱚᱛᱷᱟᱛᱟᱜ ᱜᱮ ᱛᱟᱦᱮᱸ ᱠᱟᱱᱟ᱾ ᱟᱨ ᱛᱮᱦᱮᱧᱟᱜ ᱜᱟᱞᱢᱟᱨᱟᱣ ᱫᱚ ᱟᱫᱚ ᱡᱟᱹᱥᱛᱤ ᱫᱚ ᱵᱟᱵᱚᱱ ᱞᱟᱦᱟᱭᱟ᱾ ᱥᱟᱹᱨᱤ ᱱᱤᱭᱩᱡᱽ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱡᱚᱦᱟᱨ ᱛᱟᱦᱮᱱᱟ᱾ ᱱᱚᱰᱮ ᱦᱮᱢᱟᱞ ᱦᱤᱥᱤᱫ ᱦᱟᱸᱥᱫᱟ, ᱦᱮᱢᱟᱞ ᱫᱟ, ᱵᱟᱹᱵᱩ ᱠᱟᱞᱤᱨᱟᱢ ᱢᱩᱨᱢᱩ, ᱱᱩᱠᱤᱱ ᱦᱚᱸ ᱱᱚᱰᱮ ᱥᱮᱴᱮᱨ ᱨᱮᱱᱟᱜ ᱡᱚᱛᱚ ᱜᱮ ᱢᱮᱱᱟᱜ ᱞᱮᱭᱟ᱾ ᱱᱚᱰᱮ ᱜᱟᱞᱢᱟᱨᱟᱣ ᱫᱚ ᱛᱮᱦᱮᱧ ᱫᱚ ᱱᱤᱱᱟᱹᱜ ᱦᱟᱹᱵᱤᱡ ᱵᱚᱱ ᱜᱟᱞᱢᱟᱨᱟᱣᱟ᱾ ᱥᱟᱱᱟᱢ ᱦᱚᱲ ᱯᱟᱦᱴᱟ ᱠᱷᱚᱱ ᱜᱮ ᱠᱷᱚᱡᱽ ᱦᱩᱭᱩᱜᱼᱟ, ᱚᱱᱚᱱᱛᱚ ᱫᱟ ᱚᱞ ᱵᱤᱞ ᱛᱟᱞᱟᱨᱮ ᱱᱚᱝᱠᱟ ᱜᱮ ᱞᱟᱦᱟ ᱤᱫᱤᱜ ᱢᱟ ᱟᱨ ᱱᱟᱯᱟᱭ ᱱᱟᱯᱟᱭ ᱚᱞ ᱠᱚ ᱧᱟᱢ ᱢᱟᱞᱮ, ᱱᱚᱣᱟ ᱟᱸᱥ ᱫᱚᱦᱚ ᱠᱟᱛᱮ ᱛᱮᱦᱮᱧᱟᱜ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾ ᱦᱮᱸ, ᱡᱚᱦᱟᱨ ᱜᱮ᱾